ᱯᱟᱴᱱᱟ ᱨᱮ ᱱᱚᱣᱟ ᱡᱚᱱᱛᱟ ᱫᱚᱞ ᱤᱭᱩᱱᱟᱭᱴᱮᱰ ᱯᱟᱨᱴᱤ ᱨᱮᱭᱟᱜ 27 ᱰᱤᱥᱮᱢᱵᱚᱨ ᱨᱟᱥᱴᱨᱤᱭᱚ ᱯᱚᱨᱤᱥᱚᱫ ᱵᱟᱭᱴᱷᱚᱠ ᱦᱩᱭᱮᱱᱟ᱾ ᱚᱱᱟ ᱵᱟᱭᱴᱷᱚᱠ ᱨᱮ ᱡᱮᱛᱮ ᱨᱟᱡᱽ ᱨᱮ ᱡᱚᱱᱛᱟ ᱫᱚᱞ ᱤᱭᱩᱱᱟᱭᱴᱮᱰ ᱨᱟᱡᱽ ᱚᱫᱷᱭᱚᱠᱥ ᱠᱚ ᱥᱟᱢᱤᱞ ᱞᱮᱱᱟ, ᱨᱟᱥᱴᱨᱤᱭᱚ ᱠᱚᱢᱤᱴᱤ ᱨᱮᱱ ᱥᱚᱫᱚᱥᱭᱚ ᱠᱚ ᱥᱟᱢᱤᱞ ᱞᱮᱱᱟ, ᱯᱚᱫᱟᱫᱷᱤᱠᱟᱨᱤ ᱠᱚ᱾ ᱟᱫᱚ ᱤᱧ ᱫᱚ ᱚᱸᱰᱮᱧ ᱨᱚᱲ ᱠᱟᱱᱟ, ᱟᱞᱮ ᱡᱷᱟᱲᱠᱷᱚᱸᱰ ᱟᱨ ᱵᱷᱟᱨᱚᱛ ᱨᱮᱱ ᱟᱹᱫᱤᱵᱟᱹᱥᱤ ᱫᱚ ᱫᱷᱚᱨᱚᱢ ᱞᱮ ᱠᱷᱚᱡᱚᱜ ᱠᱟᱱᱟ, ᱵᱷᱟᱥᱟ ᱞᱮ ᱠᱷᱚᱡᱚᱜ ᱠᱟᱱᱟ, ᱦᱟᱥᱟ ᱞᱮ ᱠᱷᱚᱡᱚᱜ ᱠᱟᱱᱟ, ᱟᱥᱟᱢ ᱨᱮᱱ ᱦᱚᱲ ST ᱡᱩᱢᱤ ᱠᱚ ᱠᱷᱚᱡᱚᱜ ᱠᱟᱱᱟ᱾ ᱟᱫᱚ ᱱᱚᱣᱟ ᱠᱚ ᱮᱡᱮᱱᱰᱟ ᱨᱮ ᱡᱚᱱᱛᱟ ᱫᱚᱞ ᱭᱩ ᱡᱩᱫᱤ ᱨᱚᱲᱟᱭ, ᱠᱟᱹᱢᱤᱭᱟᱭ, ᱤᱱᱟᱹᱠᱷᱟᱱ ᱟᱞᱮ ᱦᱚᱸᱞᱮ ᱜᱚᱲᱚᱜᱼᱟ᱾ ᱟᱨ ᱱᱤᱛ ᱦᱟᱹᱵᱤᱡ ᱢᱟ ᱵᱤᱡᱮᱯᱤ, ᱠᱚᱝᱜᱨᱮᱥ, ᱡᱮᱮᱢᱮᱢ ᱢᱟ ᱠᱚ ᱮᱲᱮᱭᱮᱫ ᱯᱮᱭᱟ ᱵᱟᱨ ᱵᱟᱨ᱾ ᱟᱯᱮ ᱟᱞᱚ ᱯᱮ ᱮᱲᱮ ᱞᱮᱭᱟ᱾ ᱟᱫᱚ ᱠᱚ ᱢᱮᱱᱟ, "ᱦᱟᱢ ᱞᱳᱜ ᱥᱟᱛᱷ ᱫᱮᱝᱜᱮ᱾" ᱟᱫᱚᱧ ᱢᱮᱱᱟ, "ᱥᱟᱛᱷ ᱫᱮᱝᱜᱮ ᱛᱚ ᱦᱟᱢ ᱞᱳᱜ ᱵᱷᱤ ᱥᱟᱛᱷ ᱫᱮᱝᱜᱮ, ᱠᱭᱩᱸᱠᱤ ᱜᱤᱵᱷ ᱮᱱᱰ ᱴᱮᱠ ᱦᱟᱭ᱾ ᱟᱯ ᱦᱟᱢᱠᱳ ᱭᱮ ᱣᱟᱞᱟ ᱫᱮ ᱫᱳ ᱛᱚ ᱦᱟᱢ ᱵᱷᱤ ᱟᱯᱠᱳ ᱣᱳ ᱣᱟᱞᱟ ᱫᱮ ᱫᱮᱝᱜᱮ᱾" ᱪᱮᱫ ᱯᱮ ᱢᱮᱱᱮᱜᱼᱟ, ᱴᱷᱤᱠᱚᱜᱼᱟ ᱪᱮ ᱵᱟᱝ? ᱴᱷᱤᱠ ᱜᱮ, ᱥᱟᱨ᱾ ᱠᱟᱨᱚᱱ ᱫᱚ ᱱᱤᱛ ᱱᱟᱦᱟᱜ ᱯᱚᱧᱪᱟᱭᱮᱛ ᱤᱞᱮᱠᱥᱚᱱ ᱠᱚ ᱦᱩᱭᱩᱜᱼᱟ, ᱟᱨᱦᱚᱸ 2-3 ᱥᱟᱞ ᱵᱟᱫ ᱮᱢᱮᱞᱮ ᱮᱢᱯᱤ ᱤᱞᱮᱠᱥᱚᱱ ᱦᱩᱭᱩᱜᱼᱟ᱾ ᱟᱫᱚ ᱟᱵᱚ ᱟᱨᱮᱥᱮᱥ ᱟᱹᱫᱤᱵᱟᱹᱥᱤ ᱥᱮᱸᱜᱮᱞ ᱚᱵᱷᱤᱭᱟᱱ ᱟᱥᱟ ᱫᱚ ᱛᱟᱦᱮᱱᱟ, ᱯᱟᱨᱴᱤ ᱫᱚ ᱥᱤᱲᱤ ᱠᱟᱱᱟ᱾ ᱡᱟᱦᱟᱸ ᱯᱟᱨᱴᱤ ᱠᱷᱚᱱ ᱜᱮ ᱥᱤᱲᱤ ᱨᱮᱢ ᱫᱮᱡ ᱮᱱᱟ, ᱫᱟᱨᱮ ᱨᱮᱭᱟᱜ ᱡᱚᱢ ᱠᱟᱱᱟ᱾ ᱥᱟᱵ ᱠᱮᱜᱼᱟᱢ, ᱡᱚᱢ ᱠᱮᱜᱼᱟ᱾ ᱟᱫᱚ ᱥᱤᱲᱤ ᱫᱚ ᱪᱟᱦᱮ ᱡᱚᱱᱛᱟ ᱫᱚᱞ ᱤᱭᱩᱱᱟᱭᱴᱮᱰ ᱦᱩᱭᱩᱜ, ᱪᱟᱦᱮ ᱵᱤᱡᱮᱯᱤ, ᱠᱚᱝᱜᱨᱮᱥ, ᱡᱟᱦᱟᱸ ᱥᱤᱲᱤ ᱠᱷᱚᱱ ᱜᱮ ᱟᱵᱚᱣᱟᱜ ᱡᱩᱲᱩ, ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱡᱩᱲᱩ ᱟᱵᱚ ᱦᱟᱛᱟᱣ ᱫᱚᱨᱠᱟᱨ᱾ ᱱᱚᱣᱟ ᱯᱮ ᱨᱮᱵᱮᱱ? ᱪᱮ ᱡᱮᱮᱢᱮᱢ ᱠᱷᱚᱱ ᱜᱮ? ᱵᱟᱝ᱾ ᱟᱹᱰᱤ ᱜᱟᱱ ᱦᱚᱲ ᱠᱚ ᱢᱮᱱᱟ, "ᱟᱵᱚ ᱫᱚ ᱡᱮᱮᱢᱮᱢ ᱜᱮ᱾" ᱟᱫᱚ ᱡᱮᱮᱢᱮᱢ ᱫᱚ ᱵᱷᱟᱨᱚᱛ ᱥᱚᱨᱠᱟᱨ ᱢᱟ ᱡᱟᱦᱟᱸ ᱛᱤᱥ ᱮ ᱵᱮᱱᱟᱣ ᱫᱟᱲᱮᱭᱟᱜᱼᱟ? ᱯᱩᱨᱟᱹ ᱵᱷᱟᱨᱚᱛ ᱨᱮᱱ ᱢᱤᱫ ᱦᱚᱲ ᱠᱚ ᱮᱢᱟᱭᱟ ᱜᱩᱨᱩ ᱜᱷᱟᱱᱴᱟ? ᱵᱟᱝ, ᱥᱟᱨ᱾ ᱵᱟᱠᱚ ᱮᱢᱟᱭᱟ᱾ ᱛᱚ ᱡᱷᱟᱲᱠᱷᱚᱸᱰ ᱨᱟᱡᱽ ᱵᱮᱱᱟᱣ ᱞᱟᱹᱜᱤᱫ ᱛᱮᱫᱚ ᱡᱟᱦᱟᱸᱭ ᱜᱮ ᱠᱮᱱᱫᱨᱚ ᱥᱚᱨᱠᱟᱨ ᱜᱮᱥᱮ ᱵᱮᱱᱟᱣ ᱫᱟᱲᱮᱭᱟᱜᱼᱟ᱾ ᱥᱟᱨᱱᱟ ᱫᱷᱚᱨᱚᱢ ᱠᱳᱰ ᱦᱚᱸ ᱱᱤᱛ ᱠᱮᱱᱫᱨᱚ ᱥᱚᱨᱠᱟᱨ ᱜᱮᱥᱮ ᱵᱮᱱᱟᱣ ᱫᱟᱲᱮᱭᱟᱜᱼᱟ᱾ ᱟᱫᱚ ᱠᱮᱱᱫᱨᱚ ᱥᱚᱨᱠᱟᱨ ᱫᱚ ᱵᱤᱡᱮᱯᱤᱭᱟᱜ ᱠᱟᱱᱟ, ᱩᱱᱤ ᱫᱚ ᱢᱮᱱᱮᱜᱼᱟ ᱡᱮᱛᱮ ᱟᱹᱫᱤᱵᱟᱹᱥᱤ ᱦᱤᱱᱫᱩᱧ ᱵᱮᱱᱟᱣ ᱠᱚᱣᱟ᱾ ᱟᱨᱮᱥᱮᱥ ᱚᱱᱠᱟᱭ ᱜᱷᱳᱥᱱᱟ᱾ ᱞᱮᱠᱤᱱ ᱡᱚᱱᱛᱟ ᱫᱚᱞ ᱤᱭᱩᱱᱟᱭᱴᱮᱰ ᱨᱮᱫᱚ 24 ᱮᱢᱯᱤ ᱢᱮᱱᱟᱜ ᱠᱚᱣᱟ ᱞᱳᱠᱥᱚᱵᱷᱟ ᱨᱟᱡᱽᱥᱚᱵᱷᱟ ᱨᱮ᱾ ᱟᱫᱚ ᱱᱩᱭ ᱡᱩᱫᱤ ᱭᱮᱥ ᱮ ᱢᱮᱱ ᱠᱮᱭᱟ, ᱢᱟᱱᱮ ᱱᱩᱭ ᱯᱟᱨᱞᱤᱭᱟᱢᱮᱱᱴ ᱨᱮ ᱠᱟᱛᱷᱟᱭ ᱨᱟᱠᱟᱵᱟ᱾ ᱟᱨ ᱢᱩᱠᱷᱭᱚᱢᱚᱱᱛᱨᱤ ᱠᱟᱱᱟᱭ ᱢᱮᱱ ᱱᱮᱛᱟ ᱵᱤᱦᱟᱨ ᱨᱤᱱᱤᱡ ᱱᱤᱛᱤᱥ ᱠᱩᱢᱟᱨ, ᱱᱩᱭ ᱦᱚᱸ ᱫᱤᱥᱚᱢ ᱨᱮ ᱠᱟᱛᱷᱟᱭ ᱨᱟᱠᱟᱵᱟ᱾ ᱤᱱᱟᱹᱠᱷᱟᱱ ᱵᱤᱡᱮᱯᱤ ᱪᱮᱛᱟᱱ ᱨᱮ ᱯᱨᱮᱥᱟᱨ ᱵᱮᱱᱟᱜᱼᱟ, ᱫᱟᱵᱟᱣ᱾ जब पूरा भारत का आदिवासी एकजुट हो गया, रेल रोड चक्का जाम कर रहा है और संविधान में मौलिक अधिकार है, तो इन लोगों को क्यों नहीं मिलेगा? ᱟᱫᱚ ᱱᱤᱛᱟᱜ ᱥᱚᱢᱚᱭ ᱫᱚ ᱵᱤᱡᱮᱯᱤ, ᱠᱚᱝᱜᱨᱮᱥ, ᱡᱮᱮᱢᱮᱢ ᱫᱚ ᱟᱵᱚ ᱫᱚ ᱵᱟᱠᱚ ᱜᱚᱲᱚ ᱟᱵᱚ ᱠᱟᱱᱟ᱾ ᱤᱱᱟᱹᱠᱷᱟᱱ ᱡᱟᱦᱟᱸᱭ ᱯᱟᱨᱴᱤᱭᱟᱜ ᱫᱚ ᱜᱚᱲᱚ ᱦᱟᱛᱟᱣ ᱦᱩᱭᱩᱜᱼᱟ᱾ ᱛᱚ ᱡᱚᱱᱛᱟ ᱫᱚᱞ ᱤᱭᱩᱱᱟᱭᱴᱮᱰ ᱨᱮ ᱤᱧ ᱱᱮᱛᱟ ᱢᱤᱱᱟᱹᱧᱟ, ᱟᱨ ᱠᱚ ᱵᱩᱡᱷᱟᱹᱣ ᱟᱠᱟᱫ ᱠᱚᱣᱟ, ᱤᱧ ᱯᱩᱨᱟᱹ ᱵᱷᱟᱨᱚᱛ ᱨᱮᱱ ᱟᱹᱫᱤᱵᱟᱹᱥᱤ ᱟᱯᱮᱭᱟᱜ ᱯᱟᱨᱴᱤ ᱥᱟᱞᱟᱜ ᱤᱧ ᱥᱮᱞᱮᱫ ᱠᱚᱣᱟ, लेकिन बदले में हमको धर्म चाहिए, भाषा भी चाहिए, भाषा भी चाहिए, नौकरी भी चाहिए, इज्जत भी, आबादी। तो ठीक होगा ना जी? ठीक होगा सर। ᱱᱚᱣᱟ ᱜᱮ ᱠᱟᱱᱟ ᱨᱚᱱᱱᱤᱛᱤ, ᱵᱟᱠᱷᱟᱱ ᱟᱯᱮ ᱯᱮ ᱢᱮᱱᱟ, ᱡᱮᱮᱢᱮᱢ ᱣᱟᱞᱟ ᱠᱚ ᱢᱮᱛᱟ ᱯᱮ, ᱫᱮᱠᱷᱟ, ᱥᱟᱞᱠᱷᱟᱱ ᱢᱩᱨᱢᱩ ᱦᱟᱱᱮ ᱡᱚᱱᱛᱟ ᱫᱚᱞ ᱭᱩ ᱥᱮᱫ ᱮ ᱤᱫᱤ ᱠᱟᱜ ᱠᱟᱱᱟ᱾ ᱦᱳᱭ, ᱟᱫᱚ ᱟᱹᱰᱤ ᱜᱟᱱ ᱯᱮ ᱢᱮᱱᱟ, ᱚᱱᱟ ᱜᱮ ᱪᱮᱫ ᱜᱚᱢᱠᱮ ᱢᱤᱫ ᱫᱷᱟᱣ ᱱᱚᱛᱮ ᱞᱟᱹᱭᱟ, ᱚᱱᱛᱮ ᱞᱟᱹᱭᱟ᱾ ᱟᱫᱚ ᱤᱧᱟᱹᱜ ᱢᱮᱱ ᱫᱚ, ᱱᱤᱛᱤᱧ ᱥᱟᱣᱟᱞ ᱧᱚᱜ ᱯᱮᱭᱟ, ᱯᱟᱨᱴᱤ ᱢᱟᱨᱟᱝᱟ ᱪᱮ ᱟᱹᱫᱤᱵᱟᱹᱥᱤ ᱥᱚᱢᱟᱡᱽ ᱢᱟᱨᱟᱝᱟ? ᱟᱹᱫᱤᱵᱟᱹᱥᱤ ᱥᱚᱢᱟᱡᱽ, ᱥᱟᱨ᱾ ᱟᱹᱫᱤᱵᱟᱹᱥᱤ ᱥᱚᱢᱟᱡᱽ ᱢᱟᱨᱟᱝᱟ, ᱯᱟᱨᱴᱤ ᱟᱡ ᱦᱟᱭ ᱠᱟᱞ ᱱᱟᱦᱤ ᱨᱟᱦᱮᱜᱟ, ᱞᱮᱠᱤᱱ ᱥᱚᱢᱟᱡᱽ ᱫᱚ ᱡᱩᱜᱽ ᱡᱩᱜᱽ ᱠᱷᱚᱱ ᱵᱮᱱᱟᱣ ᱛᱟᱦᱮᱱᱟ᱾ ᱚᱱᱠᱟ ᱜᱮ ᱮᱢᱮᱞᱮ ᱮᱢᱯᱤ ᱠᱚ ᱢᱟᱨᱟᱝᱟ ᱪᱮ ᱦᱟᱥᱟ ᱵᱷᱟᱥᱟ ᱡᱟᱹᱛᱤ ᱫᱷᱚᱨᱚᱢ ᱢᱟᱨᱟᱝᱟ? ᱦᱟᱥᱟ ᱵᱷᱟᱥᱟ ᱡᱟᱹᱛᱤ ᱫᱷᱚᱨᱚᱢ᱾ ᱦᱟᱥᱟ ᱵᱷᱟᱥᱟ ᱡᱟᱹᱛᱤ ᱫᱷᱚᱨᱚᱢ ᱢᱟᱨᱟᱝᱟ᱾ ᱛᱮᱦᱮᱧ ᱚᱠᱚᱭ ᱪᱚ ᱢᱩᱠᱷᱭᱚᱢᱚᱱᱛᱨᱤ ᱜᱚᱵᱷᱚᱨᱱᱚᱨ ᱢᱮᱱᱟᱭᱟ, ᱜᱟᱯᱟ ᱵᱟᱝ ᱦᱚᱸᱭ ᱛᱟᱦᱮᱸ ᱫᱟᱲᱮᱭᱟᱜᱼᱟ, ᱞᱮᱠᱤᱱ ᱦᱟᱥᱟ ᱵᱷᱟᱥᱟ ᱡᱟᱹᱛᱤ ᱫᱷᱚᱨᱚᱢ ᱠᱚ ᱡᱤᱛᱠᱟᱹᱨ ᱠᱮᱭᱟ, ᱵᱟᱧᱪᱟᱣ ᱠᱮᱭᱟ, ᱢᱟᱱᱮ ᱡᱩᱜᱽ ᱡᱩᱜᱽ ᱞᱟᱹᱜᱤᱫ ᱛᱟᱦᱮᱱᱟ᱾ ᱟᱫᱚ ᱱᱚᱣᱟ ᱠᱚᱜᱮ ᱨᱚᱱᱱᱤᱛᱤ᱾ ᱵᱟᱠᱷᱟᱱ ᱟᱨᱮᱥᱮᱥ ᱦᱚᱸ ᱩᱱᱤᱭᱟᱜ ᱫᱚ ᱱᱤᱱᱟᱹᱜ ᱜᱮ ᱵᱤᱪᱟᱹᱨ, हमको भारत को हिंदू राष्ट्र बनाना है और इसीलिए हम एक पार्टी को खड़ा किए हैं। ᱟᱫᱚ ᱟᱨᱮᱥᱮᱥ ᱟᱜ ᱫᱚ ᱱᱚᱣᱟ ᱢᱮᱱ, ᱵᱤᱡᱮᱯᱤ ᱦᱚᱸ ᱵᱟᱭ ᱠᱟᱹᱢᱤ ᱠᱷᱟᱱ ᱠᱚᱝᱜᱨᱮᱥ ᱦᱚᱸ ᱱᱚᱣᱟ ᱠᱟᱹᱢᱤ ᱨᱤᱧ ᱞᱟᱜᱟᱣᱮᱭᱟ, ᱞᱮᱠᱤᱱ ᱠᱟᱢ ᱥᱮ ᱢᱚᱛᱞᱚᱵ᱾ ᱞᱮᱠᱤᱱ ᱩᱱᱤ ᱫᱚ ᱵᱤᱡᱮᱯᱤ ᱫᱚ ᱟᱡ ᱜᱮ ᱪᱟᱞᱟᱣᱮᱫᱟᱭ ᱛᱚ᱾ ᱱᱚᱨᱮᱱᱫᱨᱚ ᱢᱳᱫᱤ ᱦᱚᱸ ᱚᱰᱚᱠ ᱚᱪᱚᱜ ᱫᱟᱲᱮᱭᱟᱭᱟ ᱵᱤᱡᱮᱯᱤ ᱫᱚ, ᱩᱱᱟᱹᱜ ᱴᱟ ᱠᱚᱱᱴᱨᱳᱞ ᱢᱮᱱᱟᱜᱼᱟ ᱥᱚᱝᱜᱚᱴᱷᱚᱱ᱾ ᱟᱫᱚ ᱚᱱᱠᱟ ᱜᱮ ᱟᱵᱚᱣᱟᱜ ᱟᱨᱮᱥᱮᱥ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱟᱥᱟ ᱠᱟᱱᱟ, ᱱᱚᱣᱟ ᱨᱚᱱᱱᱤᱛᱤ ᱠᱟᱛᱮ ᱵᱩᱡᱷᱟᱹᱣᱟᱫ ᱯᱮᱭᱟ᱾ ᱱᱤᱛᱚᱜ ᱢᱩᱪᱟᱹᱫ ᱠᱟᱛᱷᱟ, ᱱᱚᱜᱼᱚᱭ ᱡᱮ ᱛᱮᱦᱮᱧ ᱱᱩᱱᱟᱹᱜ ᱥᱟᱸᱜᱮ ᱠᱟᱨᱡᱚᱠᱚᱨᱛᱟ ᱯᱮ ᱦᱮᱡ ᱟᱠᱟᱱᱟ, ᱟᱨ ᱢᱤᱫ ᱫᱷᱟᱣ ᱤᱧ ᱥᱟᱨᱦᱟᱣ ᱯᱮᱭᱟ᱾ ᱮᱴᱟᱜ ᱯᱟᱨᱴᱤ ᱫᱚ ᱟᱯᱮ ᱞᱮᱠᱟᱱ ᱥᱟᱪᱪᱟ ᱟᱪᱪᱷᱟ ᱠᱟᱨᱡᱚᱠᱚᱨᱛᱟ ᱱᱤᱱᱟᱹᱜ ᱵᱟᱠᱚ ᱡᱟᱣᱨᱟ ᱫᱟᱲᱮᱭᱟᱜᱼᱟ᱾ ᱚᱱᱟ ᱯᱟᱨᱴᱤ ᱠᱚᱨᱮ ᱫᱚ ᱥᱟᱸᱜᱮ ᱡᱩᱢᱲᱤ ᱜᱩᱱᱰᱩ ᱠᱚᱜᱮ ᱢᱮᱱᱟᱜ ᱠᱚᱣᱟ᱾ ᱡᱚᱢ ᱞᱟᱹᱜᱤᱫ, ᱯᱩᱭᱥᱟᱹ ᱞᱟᱹᱜᱤᱫ, ᱴᱷᱤᱠᱟᱹᱫᱟᱨᱤ ᱞᱟᱹᱜᱤᱫ, ᱠᱚᱢᱤᱥᱚᱱ ᱞᱟᱹᱜᱤᱫ ᱠᱚ ᱯᱟᱨᱴᱤᱭᱟ᱾ ᱟᱹᱫᱤᱵᱟᱹᱥᱤ ᱥᱚᱢᱟᱡᱽ ᱞᱟᱹᱜᱤᱫ ᱫᱚ ᱵᱟᱠᱚ ᱯᱟᱨᱴᱤ, ᱡᱟᱹᱛᱤ ᱫᱷᱚᱨᱚᱢ ᱵᱷᱟᱥᱟ ᱦᱟᱥᱟ ᱞᱟᱹᱜᱤᱫ ᱫᱚ ᱵᱟᱝᱟ, ᱯᱩᱭᱥᱟᱹ ᱞᱟᱹᱜᱤᱫ, ᱴᱷᱤᱠᱟᱹᱫᱟᱨᱤ ᱞᱟᱹᱜᱤᱫ, ᱫᱚᱠᱟᱱᱫᱟᱨᱤ ᱞᱟᱹᱜᱤᱫ, ᱚᱱᱟ ᱞᱟᱹᱜᱤᱫ ᱚᱱᱟ ᱯᱟᱨᱴᱤ ᱠᱚᱨᱮ ᱫᱚ ᱦᱚᱲ ᱢᱮᱱᱟᱜ ᱠᱚᱣᱟ᱾ ᱞᱮᱠᱤᱱ ᱟᱯᱮ ᱟᱯᱮᱭᱟᱜ ᱠᱷᱚᱨᱪᱟ ᱛᱮ, ᱟᱯᱮᱭᱟᱜ ᱴᱟᱭᱤᱢ, ᱟᱯᱮᱭᱟᱜ ᱠᱟᱹᱢᱤ ᱠᱚ ᱵᱟᱹᱜᱤ ᱠᱟᱛᱮ ᱱᱚᱰᱮ ᱯᱮ ᱦᱮᱡ ᱟᱠᱟᱱᱟ᱾ ᱪᱮᱫᱟᱜ? ᱟᱹᱫᱤᱵᱟᱹᱥᱤ ᱥᱚᱢᱟᱡᱽ ᱟᱜ ᱡᱟᱹᱛᱤ ᱫᱷᱚᱨᱚᱢ ᱵᱷᱟᱥᱟ ᱦᱟᱥᱟ ᱵᱚ ᱵᱟᱧᱪᱟᱣ᱾ ᱛᱚ ᱱᱚᱰᱮ ᱡᱟᱦᱟᱸ ᱠᱟᱛᱷᱟ ᱤᱧ ᱟᱯᱮ ᱵᱩᱡᱷᱟᱹᱣ ᱥᱟᱱᱟᱧ ᱠᱟᱱᱟ, ᱚᱱᱟ ᱫᱚ ᱱᱚᱣᱟ ᱠᱟᱱᱟ ᱡᱮ ᱡᱮᱮᱢᱮᱢ ᱯᱟᱨᱴᱤ, ᱵᱤᱡᱮᱯᱤ ᱯᱟᱨᱴᱤ ᱪᱮ ᱠᱚᱝᱜᱨᱮᱥ ᱯᱟᱨᱴᱤ ᱠᱚ ᱡᱟᱹᱨᱩᱲ ᱧᱮᱞᱚᱜ ᱫᱚ ᱢᱟᱨᱟᱝ ᱜᱮᱭᱟ᱾ ᱚᱸᱰᱮ ᱫᱚ ᱟᱹᱰᱤ ᱜᱟᱱ ᱮᱢᱮᱞᱮ, ᱮᱢᱯᱤ, ᱢᱚᱱᱛᱨᱤ, ᱢᱩᱠᱷᱭᱚᱢᱚᱱᱛᱨᱤ ᱢᱮᱱᱟᱜ ᱠᱚᱣᱟ, ᱜᱟᱹᱰᱤ ᱜᱷᱚᱲᱟ, ᱴᱟᱠᱟ ᱯᱩᱭᱥᱟᱹ, ᱱᱮᱛᱟ ᱦᱚᱸ ᱥᱟᱸᱜᱮ ᱢᱮᱱᱟᱜ ᱠᱚᱣᱟ᱾ ᱞᱮᱠᱤᱱ ᱩᱱᱠᱩ ᱫᱚ ᱟᱵᱚᱣᱟᱜ ᱥᱚᱢᱟᱡᱽ ᱞᱟᱹᱜᱤᱫ ᱫᱚᱠᱚ ᱵᱟᱝ ᱠᱟᱱᱟ᱾ ᱱᱚᱜᱼᱚ ᱱᱚᱣᱟ ᱠᱟᱛᱷᱟ ᱯᱮ ᱵᱩᱡᱷᱟᱹᱣ ᱯᱮ᱾ ᱡᱟᱦᱟᱸ ᱛᱤᱱᱟᱹᱜ ᱠᱚ ᱢᱟᱨᱟᱝ ᱨᱮᱦᱚᱸ ᱟᱵᱚ ᱞᱟᱹᱜᱤᱫ ᱫᱚᱠᱚ ᱵᱟᱝ ᱠᱟᱱᱟ᱾ ᱟᱠᱚ ᱞᱟᱹᱜᱤᱫ, ᱟᱠᱚᱣᱟᱜ ᱞᱟᱡ ᱟᱨ ᱯᱟᱹᱴᱤ ᱞᱟᱹᱜᱤᱫ᱾ ᱟᱨ ᱟᱵᱚ ᱫᱚ, ᱟᱯᱮ ᱠᱚᱫᱚ ᱥᱚᱢᱟᱡᱽ ᱞᱟᱹᱜᱤᱫ ᱵᱚ ᱠᱟᱹᱢᱤ ᱠᱟᱱᱟ᱾ ᱥᱚᱢᱟᱡᱽ ᱞᱟᱹᱜᱤᱫ ᱨᱮᱞ ᱨᱳᱰ ᱵᱚ ᱪᱟᱠᱟ ᱡᱟᱢᱮᱫ, ᱥᱚᱢᱟᱡᱽ ᱞᱟᱹᱜᱤᱫ ᱢᱤᱴᱤᱝ ᱥᱤᱴᱤᱝ ᱡᱩᱞᱩᱥ ᱮᱫᱟ ᱵᱚ᱾ ᱛᱚ ᱟᱵᱚ ᱜᱮ ᱠᱟᱱᱟ ᱵᱚ ᱵᱷᱟᱨᱚᱛ ᱡᱟᱠᱟᱛ ᱟᱨ ᱫᱷᱟᱹᱨᱛᱤ ᱨᱮ ᱟᱹᱫᱤᱵᱟᱹᱥᱤ ᱠᱚ ᱵᱟᱧᱪᱟᱣ ᱠᱚ᱾ ᱪᱮᱫ ᱯᱮ ᱜᱟᱞᱢᱟᱨᱟᱣ ᱠᱟᱱᱟ? ᱟᱫᱚ ᱟᱯᱮ ᱠᱚ ᱢᱤᱫ ᱵᱟᱨ ᱥᱩᱪᱱᱟᱹᱧ ᱮᱢᱟ ᱯᱮᱭᱟ᱾ ᱤᱧ ᱵᱷᱟᱨᱚᱛ ᱨᱤᱱᱤᱡ ᱨᱟᱥᱴᱨᱚᱯᱚᱛᱤ ᱪᱤᱴᱷᱤ ᱚᱞ ᱠᱟᱛᱮ ᱦᱟᱹᱞᱤ ᱞᱤᱧ ᱵᱷᱮᱡᱟ ᱟᱠᱟᱫᱮᱭᱟ ᱡᱮ 22 दिसंबर को भारत देश में राष्ट्रीय अवकाश घोषित होना चाहिए और राष्ट्रीय उत्सव मनाना चाहिए। और 22 दिसंबर को पूरा दुनिया में जैसे विश्व आदिवासी दिवस 9 अगस्त को मनाया जाता है और 21 फरवरी को विश्व मातृभाषा दिवस मनाया जाता है, उसी प्रकार 22 दिसंबर को भारत में और दुनिया में विश्व हासा भाषा विजय दिवस मनाना चाहिए। ᱱᱚᱣᱟ ᱠᱟᱛᱷᱟ ᱛᱷᱚᱲᱟᱧ ᱵᱩᱡᱷᱟᱹᱣ ᱯᱮ ᱠᱟᱱᱟ᱾ ᱵᱷᱟᱨᱚᱛ ᱫᱤᱥᱚᱢ ᱯᱷᱩᱨᱜᱟᱹᱞ ᱮᱱᱟ 1947 ᱥᱟᱞ ᱨᱮ, ᱢᱮᱱᱠᱷᱟᱱ ᱟᱵᱚᱣᱟᱜ ᱥᱟᱱᱛᱟᱲ ᱯᱟᱨᱜᱟᱱᱟ ᱫᱤᱥᱚᱢ ᱫᱚ 100 ᱥᱟᱞ ᱢᱟᱲᱟᱝ ᱯᱷᱩᱨᱜᱟᱹᱞ ᱞᱮᱱᱟ, 22 ᱰᱤᱥᱮᱢᱵᱚᱨ 1855 ᱥᱟᱞ ᱨᱮ᱾ ᱱᱚᱣᱟ ᱫᱚ ᱵᱟᱵᱚ ᱵᱤᱪᱟᱹᱨᱮᱫ ᱛᱮ ᱩᱱᱟᱹᱜ ᱦᱚᱲ ᱵᱟᱠᱚ ᱵᱟᱰᱟᱭᱟ᱾ ᱟᱨᱮ, ᱤᱝᱨᱮᱡᱽ ᱠᱚᱣᱟᱜ ᱥᱟᱥᱚᱱ ᱨᱮᱫᱚ ᱥᱤᱧ ᱪᱟᱸᱫᱚ ᱫᱚ ᱵᱟᱭ ᱰᱩᱵᱩᱡᱚᱜ ᱛᱟᱦᱮᱸᱫ᱾ ᱢᱟᱱᱮ ᱫᱷᱟᱹᱨᱛᱤ ᱨᱮ ᱡᱮᱛᱮ ᱫᱤᱥᱚᱢ ᱨᱮ ᱤᱝᱨᱮᱡᱟᱜ ᱜᱮ ᱥᱟᱥᱚᱱ᱾ ᱤᱱᱟᱹᱠᱷᱟᱱ ᱪᱟᱸᱫᱚᱭ ᱨᱟᱠᱟᱵᱟ, ᱚᱠᱟᱨᱮ ᱰᱩᱵᱩᱡᱚᱜᱼᱟ? ᱟᱨᱦᱚᱸ ᱢᱤᱫᱴᱟᱝ ᱫᱤᱥᱚᱢ ᱨᱮᱦᱚᱸ ᱤᱝᱨᱮᱡᱟᱜ ᱜᱮ ᱥᱟᱥᱚᱱ᱾ ᱛᱚ ᱚᱱᱠᱟᱱ ᱥᱚᱢᱚᱭ ᱥᱤᱫᱩ ᱢᱩᱨᱢᱩᱣᱟᱜ ᱟᱹᱭᱩᱨ ᱛᱮ ᱵᱷᱚᱜᱽᱱᱟᱰᱤ ᱨᱮ ᱟᱵᱚᱨᱮᱱ ᱥᱟᱱᱛᱟᱲ ᱥᱤᱯᱟᱹᱦᱤ ᱠᱚ ᱛᱤᱸᱜᱩᱭᱮᱱᱟ, ᱥᱚᱯᱚᱛ ᱠᱚ ᱦᱟᱛᱟᱣ ᱠᱮᱜᱼᱟ ᱠᱚ, ᱛᱩᱯᱩᱫ ᱮᱱᱟ, ᱢᱟᱭᱟᱢ ᱠᱚ ᱞᱤᱸᱜᱤ ᱠᱮᱜᱼᱟ, ᱡᱤᱣᱤ ᱠᱚ ᱟᱞᱟᱭ ᱠᱮᱜᱼᱟ᱾ ᱢᱮᱱᱠᱷᱟᱱ ᱤᱝᱨᱮᱡᱽ ᱱᱩᱠᱩ ᱥᱟᱱᱛᱟᱲ ᱯᱟᱨᱜᱟᱱᱟ ᱫᱤᱥᱚᱢ ᱠᱚ ᱮᱢᱟᱫ ᱠᱚᱣᱟ 22 ᱰᱤᱥᱮᱢᱵᱚᱨ 1855᱾ ᱟᱨ 22 ᱰᱤᱥᱮᱢᱵᱚᱨ 1855 ᱨᱮᱜᱮ SPT ᱠᱟᱹᱱᱩᱱ ᱦᱚᱸᱠᱚ ᱮᱢᱟᱫ ᱠᱚᱣᱟ᱾ ᱟᱯᱮ ᱦᱟᱥᱟ ᱞᱟᱹᱜᱤᱫ ᱩᱱᱟᱹᱜ ᱯᱮ ᱜᱚᱯᱚᱡ ᱠᱟᱱᱟ, ᱛᱩᱯᱩᱫ ᱠᱟᱱᱟ, ᱱᱮ ᱱᱚᱣᱟ ᱦᱟᱥᱟ ᱪᱮᱫ ᱦᱚᱸ ᱵᱟᱠᱚ ᱨᱮᱡ ᱫᱟᱲᱮᱭᱟᱜ ᱠᱟᱱᱟ, ᱠᱟᱹᱱᱩᱱ ᱦᱚᱸᱞᱮ ᱮᱢᱟ ᱯᱮ ᱠᱟᱱᱟ, ᱫᱤᱥᱚᱢ ᱦᱚᱸᱞᱮ ᱮᱢᱟ ᱯᱮᱭᱟ᱾ ᱛᱚ ᱟᱡᱟᱫ ᱠᱮᱫ ᱠᱚᱣᱟ ᱠᱚ 1855᱾ ᱟᱨ ᱱᱚᱣᱟ ᱵᱷᱟᱨᱚᱛ ᱫᱚ ᱟᱡᱟᱫ ᱟᱠᱟᱱᱟ 1947᱾ ᱟᱨ ᱫᱚᱥᱟᱨ ᱠᱟᱛᱷᱟ ᱦᱚᱸ ᱨᱟᱥᱴᱨᱚᱯᱚᱛᱤ ᱚᱞ ᱟᱠᱟᱫ ᱜᱮᱭᱟ ᱡᱮ 1857 को अच्छा, निकले बाद हम फोन, हाँ। सिपाही विद्रोह हुआ था, उसको प्रथम स्वतंत्रता संग्राम का इतिहास में दर्जा नहीं देना चाहिए। प्रथम स्वतंत्रता संग्राम को इतिहास में 1855 को दर्जा देना चाहिए। ᱴᱷᱤᱠ ᱪᱮ ᱵᱟᱝ? ᱴᱷᱤᱠ ᱜᱮ, ᱥᱟᱨ᱾ ᱩᱱᱠᱩ ᱥᱤᱯᱟᱦᱤ ᱵᱤᱫᱽᱨᱳᱦᱚ ᱫᱚ ᱤᱝᱨᱮᱡᱽ ᱠᱷᱤᱞᱟᱯ ᱨᱮᱫᱚ ᱵᱟᱠᱚ ᱵᱤᱫᱽᱨᱳᱦᱚ ᱞᱮᱫᱟ 1857 ᱨᱮᱫᱚ᱾ ᱚᱱᱟ ᱵᱟᱱᱫᱩᱠ ᱨᱮ ᱡᱟᱦᱟᱸ ᱜᱩᱞᱤ ᱛᱟᱦᱮᱱᱟ, ᱚᱸᱰᱮ ᱜᱟᱹᱭᱟᱜ ᱪᱟᱨᱵᱤ ᱪᱮ ᱥᱩᱠᱨᱤᱭᱟᱜ ᱪᱟᱨᱵᱤ ᱠᱷᱤᱞᱟᱯ ᱨᱮᱠᱚ ᱟᱱᱫᱳᱞᱚᱱ᱾ ᱞᱮᱠᱤᱱ ᱟᱵᱚᱨᱮᱱ ᱥᱟᱱᱛᱟᱲ ᱥᱤᱯᱟᱦᱤ ᱠᱚᱫᱚ ᱡᱩᱢᱤᱫ ᱠᱟᱛᱮ ᱤᱝᱨᱮᱡᱽ ᱠᱚ ᱪᱮᱞᱮᱧᱡᱽ ᱠᱮᱫᱮᱭᱟ, ᱟᱞᱮᱭᱟᱜ ᱫᱷᱟᱹᱨᱛᱤ ᱨᱮ ᱟᱢ ᱵᱟᱞᱮ ᱦᱮᱡ ᱦᱚᱪᱚᱣᱟᱢᱟ᱾ ᱛᱚ ᱱᱚᱣᱟ ᱠᱚ ᱠᱟᱛᱷᱟ ᱤᱭᱩᱱᱟᱭᱴᱮᱰ ᱱᱮᱥᱚᱱ ᱦᱟᱹᱵᱤᱡ ᱦᱚᱸ ᱠᱟᱛᱷᱟᱧ ᱵᱷᱮᱡᱟᱭᱮᱫᱼᱟ ᱡᱮ 22 ᱰᱤᱥᱮᱢᱵᱚᱨ ᱫᱚ ᱠᱷᱟᱹᱞᱤ ᱵᱷᱟᱨᱚᱛ ᱨᱮᱱ ᱟᱹᱫᱤᱵᱟᱹᱥᱤᱭᱟᱜ ᱦᱟᱥᱟ ᱟᱨ ᱵᱷᱟᱥᱟ ᱡᱤᱛᱠᱟᱹᱨ ᱫᱤᱱ ᱫᱚ ᱵᱟᱝ ᱠᱟᱱᱟ᱾ ᱯᱩᱨᱟᱹ ᱯᱨᱤᱛᱷᱤᱵᱤ ᱨᱮ ᱯᱟᱞᱮ ᱯᱟᱹᱦᱤᱞᱟ ᱟᱹᱫᱤᱵᱟᱹᱥᱤ ᱠᱚ ᱦᱟᱥᱟ ᱠᱚ ᱡᱤᱛᱠᱟᱹᱨ ᱞᱮᱫᱼᱟ 22 ᱰᱤᱥᱮᱢᱵᱚᱨ 1855᱾ ᱟᱨ ᱯᱟᱹᱦᱤᱞᱟ ᱥᱟᱱᱛᱟᱞᱤ ᱯᱟᱹᱨᱥᱤ ᱵᱚ ᱡᱤᱛᱠᱟᱹᱨ ᱟᱠᱟᱫᱼᱟ 8th schedule ᱨᱮ᱾ ᱱᱚᱣᱟ ᱫᱚ ᱯᱩᱨᱟᱹ ᱫᱷᱟᱹᱨᱛᱤ ᱨᱮ ᱟᱹᱫᱤᱵᱟᱹᱥᱤ ᱵᱷᱟᱥᱟ ᱱᱚᱣᱟ ᱜᱮ ᱡᱤᱛᱠᱟᱹᱨ ᱟᱠᱟᱱᱟ, ᱡᱟᱦᱟᱸ ᱠᱳᱭ ᱨᱟᱡᱽ ᱥᱚᱨᱠᱟᱨ ᱪᱮ ᱠᱮᱱᱫᱨᱚ ᱥᱚᱨᱠᱟᱨ ᱢᱟᱱᱭᱚᱛᱟᱭ ᱮᱢ ᱟᱠᱟᱫ᱾ ᱟᱨ 50 ᱥᱟᱞ ᱛᱮ ᱵᱷᱟᱨᱚᱛ ᱟᱨ ᱫᱩᱱᱤᱭᱟᱹ ᱨᱮᱭᱟᱜ ᱟᱹᱰᱤ ᱜᱟᱱ ᱵᱷᱟᱥᱟ ᱫᱚ ᱞᱩᱯᱛᱚᱜ ᱞᱟᱹᱜᱤᱫ, ᱵᱤᱞᱩᱯᱛᱤ ᱠᱟᱜᱟᱨ ᱯᱟᱨ ᱦᱮ᱾ ᱛᱚ ᱱᱚᱣᱟ ᱡᱮ 22 ᱰᱤᱥᱮᱢᱵᱚᱨ, 22 ᱰᱤᱥᱮᱢᱵᱚᱨ ᱡᱩᱫᱤ ᱢᱟᱱᱱᱚᱛᱟ ᱚᱪᱚᱭᱟᱵᱚ ᱵᱷᱟᱨᱚᱛ ᱥᱚᱨᱠᱟᱨ ᱴᱷᱮᱱ, ᱟᱨ ᱫᱩᱱᱤᱭᱟᱹ ᱞᱮᱵᱮᱞ ᱨᱮ, ᱤᱱᱟᱹ ᱠᱷᱟᱱ ᱯᱩᱨᱟᱹ ᱫᱩᱱᱤᱭᱟᱹ ᱨᱮᱱ ᱟᱹᱫᱤᱵᱟᱹᱥᱤ ᱦᱚᱸ ᱢᱮᱥᱮᱡᱽ ᱠᱚ ᱧᱟᱢᱟ ᱡᱮ ᱦᱟᱥᱟ ᱟᱨ ᱵᱷᱟᱥᱟ ᱜᱮ ᱟᱹᱫᱤᱵᱟᱹᱥᱤ ᱠᱚᱣᱟᱜ ᱫᱚ ᱞᱟᱭᱤᱯᱷ ᱞᱟᱭᱤᱱ ᱠᱟᱱᱟ, ᱡᱤᱵᱚᱱ ᱨᱮᱠᱷᱟ, ᱤᱥᱠᱳ ᱵᱟᱪᱟᱱᱟ᱾ ᱛᱚ ᱤᱧ ᱱᱚᱣᱟ ᱠᱟᱛᱷᱟ ᱢᱮᱱ ᱠᱟᱛᱮ ᱢᱩᱪᱟᱹᱫ ᱨᱮᱧ ᱩᱭᱦᱟᱹᱨᱮᱜᱼᱟ ᱡᱮ ᱟᱯᱮ ᱠᱚᱣᱟᱜ ᱢᱚᱱᱮ ᱨᱮ ᱱᱚᱝᱠᱟ ᱛᱤᱥ ᱦᱚᱸ ᱟᱞᱚᱯᱮ ᱟᱹᱜᱩᱭᱟ ᱡᱮ ᱢᱮᱱᱫᱚ ᱢᱟᱨᱟᱝ ᱯᱟᱨᱴᱤ ᱵᱤᱡᱮᱯᱤ, ᱢᱟᱨᱟᱝ ᱯᱟᱨᱴᱤ ᱠᱚᱝᱜᱨᱮᱥ, ᱢᱟᱨᱟᱝ ᱯᱟᱨᱴᱤ᱾ ᱦᱳᱭ, ᱢᱟᱨᱟᱝ ᱜᱮᱭᱟ, ᱧᱮᱞᱚᱜ ᱛᱮ ᱢᱟᱨᱟᱝ ᱜᱮᱭᱟ᱾ ᱟᱵᱚᱣᱟᱜ ᱥᱚᱢᱟᱡᱽ ᱞᱟᱹᱜᱤᱫ ᱫᱚ ᱵᱟᱭ ᱢᱟᱨᱟᱝ ᱜᱮᱭᱟ᱾ ᱟᱵᱚᱣᱟᱜ ᱥᱚᱢᱟᱡᱽ ᱞᱟᱹᱜᱤᱫ ᱫᱚ ᱚᱠᱟ ᱯᱟᱨᱴᱤ ᱪᱮ ᱚᱠᱟ ᱥᱚᱝᱜᱚᱴᱷᱚᱱ ᱢᱟᱨᱟᱝᱟ, ᱢᱟᱥᱮ ᱞᱟᱹᱭ ᱯᱮ? ᱟᱹᱫᱤᱵᱟᱹᱥᱤ ᱥᱮᱸᱜᱮᱞ ᱵᱟᱝ᱾ ᱚᱠᱚᱭ ᱢᱮᱱ ᱠᱮᱜᱼᱟ? ᱤᱧ ᱢᱮᱱ ᱠᱮᱜᱼᱟ, ᱥᱟᱨ᱾ ᱚᱠᱚᱭ? ᱦᱮᱸ, ᱥᱟᱨ᱾ ᱨᱚᱵᱤᱱ᱾ ᱵᱚᱛᱚᱨ ᱵᱚᱛᱚᱨ ᱪᱮᱫᱟᱜ? ᱵᱟᱝ, ᱥᱟᱨ, ᱤᱧ ᱨᱚᱵᱤᱱ ᱴᱩᱰᱩᱧ ᱢᱮᱱᱮᱫᱼᱟ᱾ ᱟᱪᱪᱷᱟ, ᱱᱩᱠᱩᱧ ᱠᱩᱞᱤᱭᱮᱫ ᱠᱚᱣᱟ, ᱟᱹᱫᱤᱵᱟᱹᱥᱤ ᱥᱚᱢᱟᱡᱽ ᱞᱟᱹᱜᱤᱫ ᱫᱚ ᱚᱠᱟ ᱢᱟᱨᱟᱝ ᱥᱚᱝᱜᱚᱴᱷᱚᱱ? ᱵᱤᱞᱠᱩᱞ᱾ ᱟᱨ ᱚᱠᱚᱭ ᱢᱟᱨᱟᱝ ᱱᱮᱛᱟ? ᱥᱟᱞᱠᱷᱟᱱ ᱢᱩᱨᱢᱩ, ᱥᱟᱨ᱾ ᱵᱤᱞᱠᱩᱞ, ᱱᱚᱣᱟ ᱠᱟᱛᱷᱟ ᱟᱯᱮ ᱞᱟᱹᱭ ᱫᱚᱨᱠᱟᱨ, ᱱᱚᱣᱟ ᱦᱚᱸ ᱞᱟᱹᱭ ᱫᱚᱨᱠᱟᱨ, ᱠᱮᱴᱮᱡ ᱠᱟᱛᱮ, ᱡᱮ ᱥᱟᱞᱠᱷᱟᱱ ᱢᱩᱨᱢᱩ ᱫᱚ ᱥᱤᱵᱩ ᱥᱚᱨᱮᱱ ᱠᱷᱚᱡ ᱦᱚᱸ ᱢᱟᱨᱟᱝ ᱱᱮᱛᱟ ᱠᱟᱱᱟᱭ᱾ ᱠᱟᱱᱟᱭ ᱪᱮ ᱵᱟᱝ ᱜᱮ? ᱦᱮᱸ, ᱥᱟᱨ᱾ ᱟᱫᱚ ᱱᱚᱣᱟ ᱢᱚᱧᱪᱚ ᱨᱮ ᱪᱤᱞᱤ ᱦᱚᱸ ᱵᱟᱠᱚ ᱨᱚᱲᱟᱹᱧ ᱧᱮᱞ ᱠᱚᱣᱟ, ᱞᱟᱹᱭ ᱟᱠᱚ ᱨᱮ᱾ ᱪᱮᱫᱟᱜ ᱱᱚᱣᱟ ᱠᱟᱛᱷᱟᱧ ᱵᱩᱡᱷᱟᱹᱣ ᱯᱮ ᱠᱟᱱᱟ? ᱥᱤᱵᱩ ᱥᱚᱨᱮᱱ ᱠᱷᱚᱡ ᱢᱟᱨᱟᱝ ᱱᱮᱛᱟ ᱥᱟᱞᱠᱷᱟᱱ ᱢᱩᱨᱢᱩ ᱯᱮ ᱢᱮᱱ ᱞᱮᱠᱷᱟᱱ ᱱᱟ, ᱤᱧ ᱢᱮᱰᱮᱞ ᱤᱧ ᱧᱟᱢᱟ, ᱚᱱᱟ ᱠᱟᱛᱷᱟ ᱫᱚ ᱵᱟᱝ ᱠᱟᱱᱟ᱾ ᱱᱚᱰᱮ ᱢᱤᱫᱴᱮᱱ ᱟᱹᱰᱤ ᱢᱟᱨᱟᱝ ᱞᱚᱡᱤᱠ ᱢᱮᱱᱟᱜᱼᱟ᱾ ᱟᱹᱰᱤ ᱜᱟᱱ ᱦᱚᱲ ᱫᱚ ᱱᱤᱛ ᱦᱚᱸᱠᱚ ᱵᱟᱰᱟᱭᱟ ᱜᱩᱨᱩᱡᱤ ᱜᱮ ᱡᱮᱛᱮ ᱠᱷᱚᱡ ᱢᱟᱨᱟᱝ ᱱᱮᱛᱟ᱾ ᱵᱟᱰᱟᱭ ᱪᱮ ᱠᱚ ᱵᱟᱝ? ᱦᱮᱸ᱾ ᱟᱫᱚ ᱩᱱᱠᱩ ᱡᱩᱫᱤ ᱵᱟᱯᱮ ᱞᱟᱹᱭ ᱟᱠᱚᱣᱟ, ᱟᱨᱮ ᱥᱟᱞᱠᱷᱟᱱ ᱢᱩᱨᱢᱩ ᱫᱚ ᱩᱱᱤ ᱠᱷᱚᱡ ᱦᱚᱸ ᱢᱟᱨᱟᱝ ᱱᱮᱛᱟ ᱠᱟᱱᱟᱭ᱾ ᱪᱮᱫᱟᱜ ᱢᱟᱨᱟᱝ ᱱᱮᱛᱟ? ᱱᱩᱭ ᱦᱟᱥᱟᱭ ᱡᱤᱛᱠᱟᱹᱨ ᱟᱠᱟᱣᱟᱫ ᱵᱚ, ᱦᱟᱥᱟᱭ ᱡᱤᱛᱠᱟᱹᱨ ᱟᱠᱟᱣᱟᱫ ᱵᱚ, ᱯᱚᱧᱪᱟᱭᱮᱛ ᱮ ᱡᱤᱛᱠᱟᱹᱨ ᱟᱠᱟᱣᱟᱫ ᱵᱚ, ᱰᱟᱠ ᱴᱤᱠᱤᱴ ᱮ ᱡᱤᱛᱠᱟᱹᱨ ᱟᱠᱟᱣᱟᱫ ᱵᱚ, ᱟᱨ ᱥᱟᱨᱱᱟ ᱫᱷᱚᱨᱚᱢ ᱨᱮᱭᱟᱜ ᱞᱟᱲᱟᱣᱱᱟ ᱨᱮ ᱱᱩᱭ ᱜᱮ ᱢᱮᱱᱟᱭᱟ᱾ ᱡᱮᱮᱢᱮᱢ ᱯᱟᱨᱴᱤ ᱦᱩᱱᱟᱹᱝ ᱱᱤᱛᱮ ᱤᱪᱪᱷᱟ ᱞᱮᱠᱷᱟᱱ ᱟᱵᱚ ᱢᱟ 200 ᱥᱟᱨᱱᱟ ᱫᱷᱚᱨᱚᱢ ᱥᱟᱜᱟᱲ ᱵᱚ ᱟᱹᱪᱩᱨ ᱠᱮᱜᱼᱟ᱾ ᱡᱮᱮᱢᱮᱢ ᱯᱟᱨᱴᱤ ᱴᱷᱮᱱ ᱫᱚ ᱱᱩᱱᱟᱹᱜ ᱴᱟᱠᱟ ᱢᱮᱱᱟᱜᱼᱟ ᱡᱮ 2000 ᱥᱟᱨᱱᱟ ᱫᱷᱚᱨᱚᱢ ᱥᱟᱜᱟᱲᱮ ᱟᱹᱪᱩᱨ ᱫᱟᱲᱮᱭᱟᱜᱼᱟ᱾ ᱫᱟᱲᱮᱭᱟᱜᱼᱟ ᱪᱮ ᱵᱟᱝ? ᱦᱮᱸ᱾ ᱞᱮᱠᱤᱱ ᱮ ᱟᱹᱪᱩᱨᱟ ᱱᱩᱭ? ᱵᱟᱝ᱾ ᱵᱟᱭ ᱟᱹᱪᱩᱨᱟ᱾ ᱤᱱᱟᱹᱠᱷᱟᱱ ᱥᱟᱞᱠᱷᱟᱱ ᱢᱩᱨᱢᱩᱭ ᱢᱟᱨᱟᱝᱟ ᱪᱮ ᱵᱟᱝᱟ? ᱢᱟᱨᱟᱝᱟ᱾ ᱟᱫᱚ ᱟᱯᱮ ᱟᱯᱮ ᱱᱚᱣᱟ ᱯᱮ ᱨᱚᱲ ᱞᱮᱠᱷᱟᱱ ᱜᱮ ᱦᱚᱲ ᱠᱚ ᱵᱤᱪᱟᱹᱨᱟ᱾ ᱟᱵᱚᱨᱮᱱ ᱱᱮᱛᱟ ᱠᱚ ᱱᱚᱣᱟ ᱪᱮᱫ ᱯᱮ ᱟᱯᱮ ᱦᱚᱸ᱾ ᱨᱚᱲ ᱜᱮ ᱵᱟᱠᱚ ᱫᱟᱲᱮᱭᱟᱜᱼᱟ ᱱᱩᱠᱩ ᱱᱮᱛᱟ᱾ ᱤᱧ ᱛᱮᱜᱮ ᱤᱧᱟᱹᱜ ᱠᱟᱛᱷᱟ ᱨᱚᱲ ᱦᱩᱭᱤᱧ ᱠᱟᱱᱟ᱾ ᱪᱮᱫᱟᱜ ᱤᱧ ᱨᱚᱲᱮᱫᱼᱟ? ᱟᱯᱮ ᱪᱮᱫ ᱯᱮ ᱞᱟᱹᱜᱤᱫ? ᱟᱫᱚ ᱱᱚᱰᱮ ᱢᱤᱴᱤᱝ ᱨᱮᱢᱟ ᱵᱟᱢ ᱨᱚᱲ ᱞᱮᱫ ᱫᱚ ᱟᱢ ᱫᱚ᱾ ᱚᱱᱛᱮ ᱨᱮ ᱨᱚᱲ ᱛᱮᱫᱚ ᱵᱟᱭ ᱜᱟᱱᱚᱜᱼᱟ᱾ ᱫᱮᱠᱷᱚ, ᱱᱚᱣᱟ ᱫᱚ ᱥᱴᱨᱟᱴᱮᱡᱤ ᱠᱚ ᱢᱮᱛᱟᱜᱼᱟ, ᱨᱚᱬᱱᱤᱛᱤ᱾ ᱡᱟᱵ ᱟᱯᱮ ᱱᱚᱣᱟ ᱨᱚᱲ ᱯᱮ ᱮᱦᱚᱵᱟ, ᱯᱮᱯᱟᱨ ᱨᱮ ᱱᱚᱣᱟ ᱪᱷᱟᱯᱟ ᱮᱦᱚᱵᱚᱜᱼᱟ ᱡᱮ ᱥᱟᱞᱠᱷᱟᱱ ᱢᱩᱨᱢᱩ ᱥᱤᱵᱩ ᱥᱚᱨᱮᱱ ᱥᱮ ᱵᱷᱤ ᱵᱟᱲᱟ ᱱᱮᱛᱟ, ᱤᱱᱟᱹ ᱠᱷᱟᱱ ᱦᱚᱲ ᱠᱚ ᱱᱚᱝᱠᱟ ᱠᱚ, "ᱟᱨᱮ ᱥᱟᱞᱟ, ᱱᱩᱭ ᱜᱮ ᱢᱟᱨᱟᱝ ᱟ, ᱪᱮᱫ ᱞᱮᱠᱟᱨᱮ ᱢᱟᱨᱟᱝ ᱟ?" ᱛᱟᱢ ᱵᱟᱦᱟᱥ ᱮᱦᱚᱵᱚᱜᱼᱟ ᱪᱮ? ᱮᱦᱚᱵᱚᱜᱼᱟ ᱪᱮ ᱵᱟᱝ? ᱚᱱᱠᱟ ᱜᱮ ᱟᱵᱚ ᱛᱟᱞᱟ ᱠᱷᱚᱱ ᱠᱩᱪ ᱦᱚᱲ ᱨᱚᱲ ᱠᱚ ᱮᱦᱚᱵ ᱠᱮᱜᱼᱟ, "ᱥᱟᱞᱠᱷᱟᱱ ᱢᱩᱨᱢᱩ ᱠᱚ ᱵᱷᱟᱨᱚᱛ ᱨᱚᱛᱚᱱ ᱫᱤᱭᱟ ᱡᱟᱭ᱾" ᱤᱱᱟᱹ ᱠᱷᱟᱱ ᱠᱚ ᱢᱮᱱᱟ, "ᱟᱨᱮ ᱵᱟᱵᱟ", ᱫᱤᱠᱩ ᱠᱚ ᱢᱮᱱᱟ, "ᱵᱷᱟᱨᱚᱛ ᱨᱚᱛᱚᱱ ᱥᱤᱫᱷᱟ ᱤᱛᱱᱟ ᱵᱟᱲᱟ ᱣᱟᱞᱟ ᱠᱭᱟ ᱠᱟᱢ ᱠᱤᱭᱟ?" ᱤᱱᱟᱹ ᱠᱷᱟᱱ ᱠᱚ ᱥᱮᱸᱫᱽᱨᱟ ᱚᱰᱚᱠ ᱠᱮᱜᱼᱟ, ᱵᱚᱦᱩᱛ ᱠᱟᱢ ᱠᱤᱭᱟ᱾ ᱟᱨᱦᱚᱸ ᱢᱤᱫᱴᱟᱝ ᱵᱟᱝᱜᱟᱞ ᱯᱩᱨᱩᱞᱤᱭᱟᱹ ᱨᱮ ᱢᱮᱱ ᱠᱮᱜᱼᱟ, "ᱵᱷᱟᱨᱚᱛ ᱨᱚᱛᱚᱱ ᱠᱟᱯᱷᱤ ᱱᱟᱦᱤ ᱦᱟᱭ, ᱱᱳᱵᱮᱞ ᱯᱩᱨᱚᱥᱠᱟᱨ ᱢᱤᱞᱱᱟ ᱪᱟᱦᱤᱭᱮ᱾" ᱡᱩᱢ ᱢᱤᱴᱤᱝ ᱨᱮ ᱢᱮᱱ ᱠᱮᱜᱼᱟ ᱞᱳᱜᱮᱱ ᱦᱟᱸᱥᱫᱟ, ᱡᱩᱢ ᱢᱤᱴᱤᱝ ᱨᱮ ᱢᱮᱱ ᱠᱮᱜᱼᱟ, "ᱱᱳᱵᱮᱞ ᱯᱩᱨᱚᱥᱠᱟᱨ ᱢᱤᱞᱱᱟ ᱪᱟᱦᱤᱭᱮ᱾" ᱟᱫᱚ ᱟᱯᱮ ᱠᱚ ᱱᱚᱣᱟ ᱠᱚ ᱨᱚᱲ ᱦᱩᱭ ᱟᱯᱮᱭᱟ᱾ ᱨᱚᱲ ᱞᱮᱠᱷᱟᱱ ᱯᱮ ᱟᱡ ᱛᱮᱜᱮ, ᱢᱟᱱᱮ ᱱᱚᱣᱟ ᱫᱚ ᱱᱚᱝᱠᱟᱱ ᱢᱟᱢᱞᱟ ᱠᱟᱱᱟ, ᱢᱤᱫᱴᱟᱝ ᱢᱟᱨᱟᱝ ᱜᱟᱨᱮᱢ ᱜᱟᱨ ᱞᱮᱠᱷᱟᱱ ᱚᱱᱟ ᱦᱩᱰᱤᱧ ᱜᱟᱨ ᱥᱮᱫ ᱫᱚ ᱦᱚᱲ ᱵᱟᱠᱚ ᱧᱮᱞᱟ᱾ ᱢᱮᱱᱟ ᱠᱚ, "ᱟᱪᱪᱷᱟ, ᱥᱤᱵᱩ ᱥᱚᱨᱮᱱ ᱠᱷᱚᱱ ᱦᱚᱸ ᱢᱟᱨᱟᱝ ᱜᱮᱭᱟ ᱥᱟᱞᱠᱷᱟᱱ ᱢᱩᱨᱢᱩ, ᱛᱚᱵᱮ ᱫᱚ ᱱᱩᱭ ᱥᱮᱫ ᱜᱮ ᱛᱟᱲᱟᱢ ᱦᱩᱭᱩᱜᱼᱟ᱾" ᱦᱮᱸ ᱪᱮ ᱵᱟᱝ ᱜᱮ? ᱦᱮᱸ ᱥᱟᱨ᱾ ᱟᱨ ᱥᱤᱵᱩ ᱥᱚᱨᱮᱱ ᱪᱮᱫ ᱞᱮᱠᱟᱭ ᱮᱲᱮᱭᱮᱫ ᱠᱚ ᱛᱟᱦᱮᱸᱫ? ᱮᱦᱚᱵ ᱨᱮ ᱢᱮᱱᱟᱭ, "ᱥᱤᱵᱩ ᱥᱚᱨᱮᱱ ᱢᱤᱫ ᱫᱷᱟᱣ ᱛᱮ ᱯᱮ ᱴᱷᱮᱱᱮ ᱧᱮᱞ ᱧᱟᱢ᱾" ᱟᱸᱡᱚᱢ ᱟᱠᱟᱫ ᱪᱮ ᱵᱟᱝ? ᱟᱸᱡᱚᱢ᱾ ᱥᱟᱞᱟ ᱢᱤᱫ ᱫᱷᱟᱣ ᱛᱮ ᱯᱮ ᱴᱷᱮᱱᱮ ᱧᱮᱞ ᱧᱟᱢ᱾ ᱟᱫᱚ ᱢᱤᱫᱴᱮᱱ ᱦᱚᱲ ᱯᱮ ᱴᱷᱮᱱᱮ ᱧᱮᱞ ᱧᱟᱢ ᱫᱟᱲᱮᱭᱟᱜᱼᱟ? ᱵᱟᱝ ᱥᱮ᱾ ᱟᱫᱚ ᱮᱲᱮ ᱠᱟᱛᱮ ᱱᱮᱛᱟᱭ ᱵᱮᱱᱟᱣ ᱟᱠᱟᱱᱟ᱾ ᱟᱨ ᱤᱧ ᱢᱟ ᱮᱲᱮ ᱢᱟ ᱵᱟᱹᱧ ᱢᱮᱛᱟ ᱯᱮ ᱠᱟᱱᱟ ᱥᱮ᱾ ᱵᱟᱝ᱾ ᱥᱟᱹᱨᱤᱭᱟᱜ ᱤᱧ ᱢᱮᱛᱟ ᱯᱮ ᱠᱟᱱᱟ᱾ ᱟᱫᱚ ᱥᱟᱹᱨᱤᱭᱟᱜ ᱦᱚᱸ ᱵᱟᱯᱮ ᱨᱚᱲ ᱫᱟᱲᱮᱭᱟᱜ ᱠᱷᱟᱱ ᱪᱮᱫ ᱞᱮᱠᱟᱨᱮ? ᱟᱹᱰᱤᱜᱟᱱ ᱟᱵᱚᱨᱮᱱ ᱦᱚᱲ ᱫᱚ ᱱᱚᱣᱟ ᱠᱟᱛᱷᱟ ᱠᱚ ᱟᱯᱮ ᱵᱩᱡᱷᱟᱹᱣ ᱯᱮ, ᱱᱚᱣᱟ ᱫᱚ ᱨᱚᱲ ᱨᱚᱲ ᱛᱮ ᱱᱚᱣᱟ ᱢᱟᱢᱞᱟᱧ ᱟᱹᱜᱩ ᱠᱮᱫᱟ᱾ ᱱᱚᱣᱟ ᱠᱚ ᱢᱮᱛᱟᱜᱼᱟ ᱢᱮᱡᱤᱠ ᱟᱨ ᱞᱚᱡᱤᱠ᱾ ᱛᱚ ᱟᱹᱫᱤᱵᱟᱹᱥᱤ ᱫᱚ ᱢᱮᱡᱤᱠᱟᱞ ᱦᱚᱲ ᱠᱟᱱᱟ ᱠᱚ, ᱞᱚᱡᱤᱠᱟᱞ ᱫᱚᱠᱚ ᱵᱟᱝ ᱠᱟᱱᱟ᱾ ᱱᱩᱠᱩ ᱫᱚ ᱟᱸᱡᱚᱢ ᱟᱸᱡᱚᱢ ᱛᱮᱜᱮ, ᱟᱪᱪᱷᱟ ᱱᱚᱝᱠᱟ ᱪᱮ, ᱚᱱᱠᱟ ᱪᱮ, ᱟᱪᱪᱷᱟ, ᱟᱪᱪᱷᱟ᱾ ᱞᱚᱡᱤᱠᱟᱞ ᱦᱚᱲ ᱫᱚ ᱵᱟᱝᱜᱟᱞᱤ, ᱵᱤᱦᱟᱨᱤ, ᱩᱲᱤᱭᱟ ᱠᱟᱱᱟ ᱠᱚ᱾ 2 ᱯᱞᱟᱥ 2 ᱢᱮᱱ ᱞᱮᱠᱷᱟᱱ 4 ᱜᱮ ᱦᱩᱭᱩᱜᱼᱟ, ᱚᱱᱟ ᱠᱚ ᱵᱟᱰᱟᱭᱟ᱾ ᱟᱵᱚᱨᱮᱱ ᱦᱚᱲ ᱫᱚ ᱢᱮᱛᱟᱭᱟ 2 ᱟᱨ 2 ᱡᱳᱜ ᱞᱮᱠᱷᱟᱱ 4 ᱦᱩᱭᱩᱜᱼᱟ᱾ ᱢᱮᱱᱟ, ᱚᱱᱟ ᱜᱮᱛᱚ ᱟᱞᱮ ᱛᱤᱨᱤᱧ ᱠᱩᱞᱤ ᱞᱮᱠᱚ᱾ ᱢᱮᱱᱟ ᱪᱮ ᱠᱚ ᱵᱟᱝ? ᱵᱟᱭ ᱯᱷᱟᱭᱥᱞᱟ ᱫᱟᱲᱮᱭᱟᱜᱼᱟ, 2 plus 2 is equal to 4᱾ ᱢᱮᱱᱟ, ᱦᱟᱯᱮ ᱦᱚᱲ ᱠᱚ ᱪᱮᱫ ᱠᱚ ᱢᱮᱱᱮᱫᱼᱟ, ᱯᱟᱪᱷᱮ ᱮᱴᱟᱜᱟᱜ ᱠᱚ ᱢᱮᱱ, ᱯᱟᱪᱷᱮ 5 ᱠᱚ ᱢᱮᱱ᱾ ᱟᱫᱚ ᱱᱩᱠᱩ ᱫᱚ ᱟᱹᱫᱤᱵᱟᱹᱥᱤ, ᱟᱯᱮ ᱦᱚᱸ ᱟᱹᱫᱤᱵᱟᱹᱥᱤ ᱠᱟᱱᱟ ᱯᱮ, ᱞᱮᱠᱤᱱ ᱟᱯᱮ ᱫᱚ ᱟᱹᱫᱤᱵᱟᱹᱥᱤ ᱫᱚᱧ ᱵᱷᱮᱜᱟᱨ ᱟᱠᱟᱫ ᱯᱮᱭᱟ, ᱞᱚᱡᱤᱠᱟᱞ ᱦᱚᱲᱤᱧ ᱵᱮᱱᱟᱣᱮᱫ ᱯᱮᱭᱟ᱾ ᱟᱫᱚ ᱢᱮᱡᱤᱠᱟᱞ ᱦᱚᱲ ᱜᱮᱛᱚ ᱥᱟᱸᱜᱮ ᱢᱟ ᱟᱹᱛᱩ ᱫᱤᱥᱚᱢ ᱨᱮ ᱢᱮᱱᱟᱜ ᱠᱚᱣᱟ᱾ ᱟᱫᱚ ᱞᱮᱠᱤᱱ ᱯᱩᱨᱟᱹ ᱨᱚᱲ ᱟᱠᱟᱫ ᱯᱮ ᱛᱟᱦᱮᱱᱟ, ᱣᱟᱞ ᱨᱟᱭᱴᱤᱝ ᱠᱚᱯᱮ ᱞᱟᱜᱟᱣ ᱠᱟᱜᱼᱟ, ᱥᱟᱞᱠᱷᱟᱱ ᱢᱩᱨᱢᱩ ᱫᱤᱥᱚᱢ ᱜᱩᱨᱩ ᱥᱤᱵᱩ ᱥᱚᱨᱮᱱ ᱥᱮ ᱵᱷᱚᱲᱟ ᱱᱮᱛᱟ᱾ ᱠᱟᱸᱛ ᱠᱚᱨᱮ ᱯᱮ ᱚᱞ ᱠᱟᱜᱼᱟ ᱥᱮ ᱦᱚᱲᱟᱜ ᱵᱚᱦᱚᱜ ᱠᱷᱟᱨᱟᱯ᱾ ᱟᱨ ᱢᱤᱫ ᱫᱷᱟᱣ ᱦᱚᱲᱟᱜ ᱵᱚᱦᱚᱜ ᱯᱮ ᱠᱷᱟᱨᱟᱯᱟ, ᱛᱚᱵᱮ ᱛᱚ ᱠᱚ ᱥᱚᱡᱷᱮᱜᱼᱟ᱾ ᱩᱱᱠᱩᱣᱟᱜ ᱵᱚᱦᱚᱜ ᱫᱚ ᱯᱨᱚᱫᱩᱥᱤᱛ ᱴᱷᱤᱠ ᱟᱠᱟᱱᱟ, ᱠᱩᱨᱤᱡ ᱵᱚᱞᱚ ᱟᱠᱟᱱᱟ᱾ ᱦᱟᱺᱰᱤ ᱨᱮᱭᱟᱜ ᱚᱱᱟ ᱢᱮᱨᱟ ᱵᱚᱞᱚ ᱟᱠᱟᱱᱟ, ᱢᱮᱨᱟ ᱠᱚ ᱢᱮᱛᱟᱜᱼᱟ ᱪᱮ? ᱟᱫᱚ ᱚᱱᱟ ᱫᱚ ᱥᱟᱯᱷᱟᱭ ᱛᱮ ᱦᱩᱭᱩᱜᱼᱟ᱾ ᱟᱨ ᱚᱱᱟ ᱫᱚ ᱱᱚᱝᱠᱟᱱᱟᱜ ᱱᱟᱨᱟ ᱛᱮ ᱥᱟᱯᱷᱟᱜᱼᱟ ᱡᱮ ᱫᱤᱥᱚᱢ ᱜᱩᱨᱩ ᱥᱮ ᱵᱟᱲᱟ ᱱᱮᱛᱟ ᱥᱟᱞᱠᱷᱟᱱ ᱢᱩᱨᱢᱩ ᱦᱟᱭ, ᱡᱚ ᱦᱟᱥᱟ ᱵᱷᱟᱥᱟ ᱡᱟᱹᱛᱤ ᱫᱷᱚᱨᱚᱢ ᱠᱚ ᱡᱤᱛᱠᱟᱹᱨ ᱠᱤᱭᱟ ᱦᱟᱭ ᱟᱨ ᱠᱟᱨᱟᱣᱟ᱾ ᱤᱱᱟᱹ ᱠᱷᱟᱱ ᱩᱱᱠᱩ ᱪᱮᱫ ᱠᱚ? ᱟᱨᱦᱚᱸ ᱚᱱᱠᱟ ᱜᱮ ᱢᱤᱫᱴᱮᱱ ᱦᱚᱲᱮ ᱢᱮᱱ ᱠᱮᱭᱟ, ᱟᱪᱪᱷᱟ, ᱥᱟᱞᱠᱷᱟᱱ ᱢᱩᱨᱢᱩ ᱠᱮ ᱞᱤᱭᱮ ᱦᱟᱢ ᱞᱳᱜ ᱵᱷᱟᱨᱚᱛ ᱨᱚᱛᱱ ᱟᱨ ᱱᱳᱵᱮᱞ ᱯᱩᱨᱚᱥᱠᱟᱨ ᱢᱟᱸᱜ ᱨᱟᱦᱮ ᱦᱮᱸ, ᱛᱚ ᱥᱤᱵᱩ ᱥᱚᱨᱮᱱ ᱠᱮ ᱞᱤᱭᱮ ᱵᱷᱤ ᱢᱟᱸᱜᱚ᱾ ᱢᱟᱸᱜᱚᱜᱮ ᱛᱚ ᱞᱳᱜ ᱯᱩᱪᱷᱮᱜᱟ ᱱᱟ ᱵᱷᱟᱭ, ᱠᱭᱟ ᱠᱟᱢ ᱠᱤᱭᱟ ᱦᱟᱭ? ᱠᱩᱞᱤᱭᱟ ᱪᱮ ᱠᱚ ᱵᱟᱝ? ᱠᱩᱞᱤᱭᱟ ᱠᱚ ᱥᱟᱨ᱾ ᱟᱫᱚ ᱠᱚᱠᱚᱭ ᱠᱚᱦᱚᱸ ᱠᱚ ᱞᱟᱡᱟᱜᱼᱟ ᱤᱱᱟᱹ ᱠᱷᱟᱱ ᱫᱚ᱾ ᱟᱵᱚ ᱛᱟᱞᱟ ᱨᱮᱜᱮ ᱩᱱᱤ ᱫᱚ ᱞᱤᱰᱟᱨ, ᱫᱤᱠᱩ ᱫᱚᱠᱚ ᱵᱟᱲᱟᱭᱟ ᱤᱭᱟᱹ ᱢᱟᱢᱞᱟ ᱩᱞᱴᱟ᱾ ᱟᱫᱚ ᱱᱚᱣᱟ ᱨᱮᱭᱟᱜ ᱢᱤᱫᱴᱮᱱ ᱥᱤᱱᱮᱢᱟ ᱠᱟᱛᱷᱟᱧ ᱞᱟᱹᱭᱟ᱾ ᱥᱳᱞᱮ ᱯᱷᱤᱞᱢ ᱚᱠᱚᱭ ᱠᱚᱯᱮ ᱧᱮᱞ ᱟᱠᱟᱫ? ᱢᱟᱨᱮ ᱫᱷᱟᱨᱟ ᱜᱮ᱾ ᱟᱪᱪᱷᱟ, ᱠᱩᱪ ᱟᱫᱢᱤ ᱫᱮᱠᱷᱟ ᱦᱟᱭ᱾ ᱟᱨᱮ, ᱯᱭᱟᱨ ᱥᱮ ᱦᱟᱛ ᱩᱴᱷᱟᱣ, ᱰᱟᱨ ᱰᱟᱨ ᱠᱮ ᱠᱭᱟ ᱦᱟᱭ? ᱦᱟᱢ ᱵᱷᱤ ᱫᱮᱠᱷᱟ ᱦᱟᱭ᱾ ᱥᱳᱞᱮ ᱫᱮᱠᱷᱟ ᱦᱟᱭ ᱱᱟ? ᱛᱚ ᱩᱥ ᱥᱳᱞᱮ ᱯᱷᱤᱞᱢ ᱢᱮ ᱫᱷᱚᱨᱢᱮᱱᱫᱨᱚ, ᱚᱢᱤᱛᱟᱵᱷ ᱵᱚᱪᱪᱚᱱ ᱟᱨ ᱦᱤᱨᱳᱭᱤᱱ ᱨᱮ ᱪᱤᱞᱤ, ᱦᱮᱢᱟ ᱢᱟᱞᱤᱱᱤ, ᱡᱚᱭᱟ ᱵᱷᱟᱫᱩᱨᱤ ᱟᱨ ᱡᱟᱦᱟᱸ ᱛᱤᱱᱟᱹᱜ ᱜᱮ ᱮᱠᱴᱟᱨ, ᱟᱨ ᱢᱤᱫᱴᱮᱱ ᱮᱠᱴᱟᱨ ᱪᱤᱞᱤ ᱧᱩᱛᱩᱢ? ᱟᱢᱡᱟᱫ ᱠᱷᱟᱱ ᱥᱟᱨ, ᱟᱢᱡᱟᱫ ᱠᱷᱟᱱ᱾ ᱟᱢᱡᱟᱫ ᱠᱷᱟᱱ ᱵᱟᱝᱟ, ᱯᱮᱭᱟ ᱩᱱᱠᱩ ᱦᱤᱨᱳ ᱠᱚ ᱛᱟᱯᱟᱢ ᱠᱟᱱ ᱛᱟᱦᱮᱸᱫ, ᱫᱷᱚᱨᱢᱮᱱᱫᱨᱚ, ᱚᱢᱤᱛᱟᱵᱷ ᱵᱚᱪᱪᱚᱱ ᱟᱨ ᱢᱤᱫ ᱦᱚᱲ᱾ ᱟᱪᱪᱷᱟ, ᱴᱷᱤᱠ ᱜᱮᱭᱟ, ᱡᱤᱛᱮᱱᱫᱨᱚ ᱫᱚ ᱵᱟᱝ᱾ ᱛᱚ ᱱᱩᱠᱩ ᱡᱮᱛᱮ ᱦᱤᱨᱳ ᱦᱤᱨᱳᱭᱤᱱ ᱠᱚ ᱵᱷᱟᱨᱚᱛ ᱨᱮᱭᱟᱜ ᱯᱟᱨᱞᱤᱭᱟᱢᱮᱱᱴ ᱨᱮ ᱮᱢᱯᱤ ᱠᱚ ᱵᱮᱱᱟᱣ ᱮᱱᱟ᱾ ᱡᱮᱛᱮ ᱜᱮ ᱮᱢᱯᱤ ᱵᱮᱱᱟᱣ ᱠᱟᱛᱮ ᱯᱟᱨᱞᱤᱭᱟᱢᱮᱱᱴ ᱨᱮᱠᱚ ᱥᱮᱱ ᱮᱱᱟ᱾ ᱵᱤᱱᱳᱫ ᱠᱷᱟᱱᱱᱟ ᱛᱟᱦᱮᱸ ᱠᱟᱱᱟ? ᱩᱱᱤ ᱫᱚ ᱵᱟᱭ ᱛᱟᱦᱮᱸ ᱠᱟᱱᱟ᱾ ᱟᱫᱚ ᱤᱱᱟᱹ ᱠᱷᱟᱱ ᱚᱱᱟ ᱥᱤᱱᱮᱢᱟ ᱵᱮᱱᱟᱣᱤᱡ ᱡᱟᱦᱟᱸᱭ ᱪᱤᱞᱤ ᱥᱤᱯᱤ, ᱩᱱᱤ ᱠᱚ ᱠᱩᱞᱤ ᱠᱮᱫᱮᱭᱟ, "आपका सब हीरो हीरोइन तो एमपी बन गया, लेकिन गब्बर सिंह कहाँ है?" ᱡᱮ गब्बर सिंह तो एमपी नहीं बना। ᱟᱫᱚ ᱠᱚ ᱢᱮᱱᱟ, "नहीं, गब्बर सिंह भी एमपी बन गया।" कौन है? शिबू सोरेन तो गब्बर सिंह। ᱢᱟᱱᱮ ᱠᱷᱟᱞᱱᱟᱭᱚᱠ ᱦᱚᱸ ᱢᱮᱱᱟᱭ ᱜᱮᱭᱟ ᱱᱚᱰᱮ, ᱜᱟᱵᱵᱟᱨ᱾ ᱟᱫᱚ ᱞᱟᱸᱫᱟ ᱡᱚᱝ ᱠᱟᱛᱷᱟ ᱪᱮ ᱵᱟᱝ, ᱩᱱᱤ ᱫᱚᱠᱚ ᱪᱤᱱᱦᱟᱹᱣ ᱟᱠᱟᱫ ᱛᱟᱭᱟ ᱫᱤᱠᱩ ᱠᱚᱫᱚ᱾ ᱮᱠ ᱡᱚ ᱜᱟᱵᱵᱟᱨ ᱥᱤᱝ ᱦᱟᱭ᱾ ᱛᱚ ᱫᱤᱠᱩ ᱫᱚᱠᱚ ᱵᱟᱰᱟᱭᱟ ᱥᱤᱵᱩ ᱥᱚᱨᱮᱱ ᱠᱭᱟ ᱪᱤᱡᱽ ᱦᱟᱭ, ᱠᱤᱛᱱᱟ ᱢᱟᱞ ᱞᱮᱛᱟ ᱦᱟᱭ, ᱠᱷᱟᱛᱟ ᱦᱟᱭ᱾ ᱟᱫᱚ ᱥᱟᱱᱛᱟᱲ ᱫᱚ ᱩᱱᱤ ᱜᱮᱭᱟ, ᱟᱵᱚᱭᱤᱡ ᱫᱚ ᱵᱚᱸᱜᱟ ᱠᱟᱱᱟ᱾ ᱚᱱᱟ ᱜᱮᱛᱚ᱾ ᱟᱨ ᱚᱱᱟ ᱢᱮᱱᱛᱮ ᱜᱮ ᱯᱟᱨᱞᱤᱭᱟᱢᱮᱱᱴ ᱦᱚᱸ ᱵᱟᱭ ᱥᱮᱱ ᱫᱟᱲᱮᱭᱟᱜ ᱠᱟᱱᱟ᱾ 40 ᱥᱟᱞ ᱠᱷᱚᱱ ᱯᱟᱨᱞᱤᱭᱟᱢᱮᱱᱴ ᱨᱮ ᱢᱮᱱᱟᱭᱟ, ᱛᱤᱥ ᱦᱚᱸ ᱯᱟᱞᱮ ᱵᱟᱭ ᱨᱚᱲ ᱟᱠᱟᱫᱟ᱾ ᱟᱨ ᱥᱮᱱ ᱠᱟᱛᱮ ᱡᱟᱹᱯᱤᱫ ᱠᱟᱜᱼᱟ, ᱟᱨ ᱰᱷᱟᱠᱟ ᱨᱟᱠᱟᱵ ᱮᱭᱟ ᱠᱚ, ᱰᱷᱟᱠᱟ ᱟᱬᱜᱚ᱾ ᱟᱫᱚ ᱱᱚᱝᱠᱟᱱ ᱦᱚᱲ ᱯᱟᱨᱞᱤᱭᱟᱢᱮᱱᱴ ᱵᱷᱮᱡᱟ ᱠᱟᱛᱮ ᱠᱳᱭ ᱞᱟᱵᱷ ᱢᱮᱱᱟᱜᱼᱟ? ᱵᱟᱹᱱᱩᱜᱼᱟ ᱥᱟᱨ᱾ ᱵᱟᱹᱱᱩᱜᱼᱟ᱾ ᱞᱮᱠᱤᱱ ᱟᱯᱮ ᱥᱟᱱᱛᱟᱲ ᱯᱟᱨᱜᱟᱱᱟ ᱣᱟᱞᱟ ᱜᱮ ᱱᱩᱭ ᱫᱚᱯᱮ ᱰᱷᱟᱠᱟ ᱟᱠᱟᱫᱟ᱾ ᱮᱠᱮᱱ ᱞᱩᱲᱩ ᱱᱚᱰᱮ ᱢᱮᱱᱟᱜ ᱠᱚᱣᱟ᱾ ᱛᱚ ᱞᱩᱲᱩ ᱢᱟᱦᱟᱨᱟᱡᱽ ᱠᱚ ᱢᱮᱱᱟᱜ ᱯᱮᱭᱟ ᱥᱟᱸᱜᱮ, ᱤᱱᱟᱹ ᱠᱷᱟᱱ ᱩᱱᱤ ᱜᱟᱵᱵᱟᱨ ᱥᱤᱝ ᱜᱮ ᱟᱯᱮ ᱤᱫᱤ ᱠᱟᱭ᱾ ᱛᱚ ᱤᱧᱟᱹᱜ ᱢᱮᱱ ᱨᱮᱭᱟᱜ ᱱᱚᱣᱟ ᱠᱚ ᱨᱚᱬᱱᱤᱛᱤ ᱨᱮᱭᱟᱜ ᱦᱤᱥᱥᱟ ᱠᱟᱱᱟ ᱡᱮ ᱟᱯᱮ ᱠᱚ ᱱᱚᱝᱠᱟ ᱩᱭᱦᱟᱹᱨ ᱯᱮ, हम लोग किसी से कम नहीं है। हम ही लोग को भारत और दुनिया के आदिवासियों को बचाना है। और सालखन मुर्मू के पास इतना बुद्धि है, हिम्मत है और कर्मठता है, कर सकता है। ᱤᱧ ᱛᱮᱦᱮᱧ ᱮᱢᱮᱞᱮ ᱮᱢᱯᱤ ᱵᱟᱹᱱᱩᱜ ᱤᱧᱟ, ᱢᱚᱱᱛᱨᱤ ᱢᱩᱠᱷᱭᱚᱢᱚᱱᱛᱨᱤ ᱦᱚᱸ ᱵᱟᱝ ᱠᱟᱱᱟ, ᱞᱮᱠᱤᱱ ᱤᱧᱤᱡ ᱚᱲᱟᱜ ᱦᱚᱲᱮ ᱜᱚᱲᱚ ᱟᱹᱞᱤᱧ ᱠᱟᱱᱛᱮ ᱟᱹᱞᱤᱧ ᱫᱟᱬᱟᱱ ᱨᱮᱜᱮ ᱞᱤᱧ ᱛᱟᱦᱮᱸ ᱠᱟᱱᱟ᱾ ᱜᱟᱯᱟ ᱯᱩᱨᱩᱞᱤᱭᱟᱹ ᱨᱮ ᱢᱤᱴᱤᱝ ᱢᱮᱱᱟᱜᱼᱟ, 10 ᱛᱟᱹᱨᱤᱠᱷ ᱦᱩᱜᱽᱞᱤ ᱨᱮ, 11 ᱛᱟᱹᱨᱤᱠᱷ ᱫᱟᱠᱠᱷᱤᱱ ᱫᱤᱱᱟᱡᱽᱯᱩᱨ, 12 ᱛᱟᱹᱨᱤᱠᱷ ᱢᱟᱞᱫᱟ ᱡᱤᱞᱟᱹ, 13 ᱛᱟᱹᱨᱤᱠᱷ ᱟᱥᱟᱢ ᱨᱮᱭᱟᱜ ᱠᱩᱠᱲᱟᱡᱷᱟᱲ ᱡᱤᱞᱟᱹ, 14 ᱛᱟᱹᱨᱤᱠᱷ ᱵᱤᱦᱟᱨ ᱨᱮᱭᱟᱜ ᱠᱤᱥᱟᱱᱜᱚᱸᱡᱽ, 17 ᱛᱟᱹᱨᱤᱠᱷ ᱨᱟᱸᱪᱤ, 18 ᱛᱟᱹᱨᱤᱠᱷ ᱠᱷᱩᱸᱴᱤ, 24 ᱛᱟᱹᱨᱤᱠᱷ ᱩᱲᱤᱥᱥᱟ ᱨᱮᱭᱟᱜ ᱢᱚᱭᱩᱨᱵᱷᱚᱸᱡᱽ ᱨᱮᱭᱟᱜ ᱵᱟᱨᱤᱯᱟᱫᱟ ᱵᱟᱠᱷᱟᱱ ᱨᱟᱭᱨᱚᱝᱯᱩᱨ, ᱯᱷᱤᱨ 29 ᱛᱟᱹᱨᱤᱠᱷ ᱵᱟᱸᱠᱩᱲᱟ ᱡᱤᱞᱟᱹ, ᱡᱟᱱᱩᱣᱟᱨᱤ, ᱯᱷᱤᱨ 30 ᱛᱟᱹᱨᱤᱠᱷ ᱯᱩᱨᱩᱞᱤᱭᱟᱹ ᱡᱤᱞᱟᱹ᱾ ᱪᱮᱫᱟᱜ ᱱᱚᱣᱟ ᱢᱤᱴᱤᱝᱚᱜ ᱠᱟᱱᱟ? ᱱᱚᱜᱼᱚ ᱱᱚᱝᱠᱟ ᱟᱯᱮ ᱞᱮᱠᱟ ᱜᱟᱞᱢᱟᱨᱟᱣ ᱱᱚᱰᱮ᱾ ᱱᱚᱣᱟ ᱜᱟᱞᱢᱟᱨᱟᱣ ᱨᱮ ᱵᱩᱫᱷᱤ ᱵᱤᱪᱟᱹᱨ ᱨᱮᱜᱮ ᱛᱚ ᱫᱟᱲᱮ ᱢᱮᱱᱟᱜᱼᱟ᱾ ᱟᱨ ᱜᱩᱨᱩᱡᱤ ᱫᱚ ᱵᱩᱫᱷᱤ ᱵᱤᱪᱟᱹᱨ ᱫᱚ ᱵᱟᱝᱟ, ᱢᱟ ᱵᱚ ᱧᱩᱭᱟ ᱵᱚ ᱡᱚᱢᱟ ᱨᱮᱸᱜᱮᱡ, ᱟᱨ ᱵᱟᱠᱷᱟᱱ ᱠᱷᱚᱲ ᱵᱚ ᱞᱮᱸᱡᱮᱫ᱾ ᱮᱭ ᱛᱚ ᱦᱚᱨᱟ ᱦᱮ᱾ ᱛᱚ ᱴᱷᱤᱠ ᱜᱮᱭᱟ, ᱛᱚᱵᱮ ᱟᱹᱰᱤ ᱜᱟᱱ ᱠᱟᱛᱷᱟᱧ ᱞᱟᱹᱭᱟᱫ ᱯᱮᱭᱟ᱾ ᱠᱟᱛᱷᱟ ᱠᱚᱯᱮ ᱵᱩᱡᱷᱟᱹᱣ ᱜᱮᱭᱟ ᱪᱮ ᱵᱟᱝ ᱜᱮ? ᱵᱩᱡᱷᱟᱹᱣ ᱜᱮ᱾ ᱮᱠᱫᱚᱢ ᱢᱟ ᱵᱚ ᱠᱟᱹᱢᱤᱭᱟ ᱟᱨ ᱞᱟᱜᱮ ᱦᱚᱲ ᱵᱚ ᱡᱩᱢᱤᱫ ᱠᱚᱣᱟ᱾ ᱟᱵᱚᱣᱟᱜ ᱱᱚᱣᱟ ᱡᱩᱢ ᱢᱤᱴᱤᱝ ᱨᱮ ᱛᱤᱱᱟᱹᱜ ᱦᱚᱲ ᱯᱮ ᱥᱮᱞᱮᱫᱚᱜ ᱠᱟᱱᱟ, ᱛᱤ ᱛᱩᱞ ᱯᱮ ᱥᱮ? ᱨᱳᱡᱽ ᱧᱤᱫᱟᱹ 8 ᱵᱟᱡᱮ ᱠᱷᱚᱱ 10 ᱵᱟᱡᱮ ᱟᱵᱚᱣᱟᱜ ᱡᱩᱢ ᱢᱤᱴᱤᱝ ᱪᱟᱞᱟᱜ ᱠᱟᱱᱟ, ᱟᱫᱚ ᱟᱫᱷᱟ ᱦᱚᱲ ᱫᱚ ᱵᱟᱯᱮ ᱥᱟᱢᱤᱞᱚᱜ ᱠᱟᱱᱟ᱾ ᱫᱮᱠᱷᱚ, ᱱᱚᱜᱼᱚ ᱱᱚᱣᱟ ᱯᱷᱳᱱ, ᱡᱟᱦᱟᱸᱭ ᱠᱚᱣᱟᱜ ᱞᱟᱹᱴᱩ ᱯᱷᱳᱱ ᱢᱮᱱᱟᱜᱼᱟ, ᱧᱤᱫᱟᱹ ᱴᱷᱤᱠ 8 ᱵᱟᱡᱮ ᱤᱧᱤᱧ ᱧᱮᱞ ᱧᱟᱢᱚᱜ ᱠᱟᱱᱟ, ᱵᱷᱟᱨᱚᱛ ᱡᱟᱠᱟᱛ ᱨᱮᱱ ᱟᱹᱫᱤᱵᱟᱹᱥᱤ ᱠᱚ ᱥᱟᱢᱟᱝ ᱨᱮ᱾ ᱤᱧᱟᱹᱜ ᱠᱟᱛᱷᱟ ᱦᱚᱸᱠᱚ ᱟᱸᱡᱚᱢᱮᱜᱼᱟ, ᱩᱱᱠᱩᱣᱟᱜ ᱦᱚᱸ ᱟᱸᱡᱚᱢᱚᱜ ᱠᱟᱱᱟ, ᱡᱟᱦᱟᱸᱭ ᱨᱚᱲ ᱥᱟᱱᱟᱭᱟ ᱩᱱᱤᱭᱟᱜ ᱦᱚᱸ ᱟᱸᱡᱚᱢᱚᱜ ᱠᱟᱱᱟ᱾ ᱦᱚᱞᱟ ᱜᱮ, ᱦᱚᱞᱟ ᱫᱚ ᱵᱟᱝᱟ, ᱢᱟᱦᱫᱮᱨ ᱱᱮᱯᱟᱞ ᱨᱮᱱ ᱵᱟᱨᱭᱟ ᱥᱟᱱᱛᱟᱲ ᱫᱩᱵᱟᱭ ᱨᱮ ᱢᱮᱱᱟᱜ ᱠᱤᱱᱟ᱾ ᱟᱸᱡᱚᱢ ᱞᱮᱜᱼᱟ ᱯᱮ? ᱩᱱᱠᱤᱱ ᱱᱚᱣᱟ ᱥᱟᱨᱱᱟ ᱫᱷᱚᱨᱚᱢ ᱨᱮᱭᱟᱜ ᱠᱤᱱ ᱠᱩᱞᱤ ᱠᱟᱱᱟ᱾ ᱢᱮᱱᱮᱫᱼᱟ ᱠᱤᱱ, "ᱟᱨᱮ, ᱟᱞᱮ ᱱᱮᱯᱟᱞ ᱨᱮᱦᱚᱸ ᱟᱫᱷᱟᱱ ᱠᱚ ᱢᱮᱱᱮᱫᱼᱟ ᱥᱟᱨᱱᱟ ᱫᱷᱚᱨᱚᱢ, ᱟᱫᱷᱟᱱ ᱥᱟᱹᱨᱤ ᱫᱷᱚᱨᱚᱢ, ᱟᱫᱷᱟᱱ ᱵᱤᱫᱤᱱ ᱫᱷᱚᱨᱚᱢ᱾ ᱟᱫᱚ ᱚᱠᱟ ᱫᱷᱚᱨᱚᱢ ᱜᱚᱢᱠᱮ? ᱢᱟᱥᱮ ᱟᱹᱰᱤ ᱢᱩᱥᱠᱤᱞ᱾ ᱟᱯᱮ ᱱᱚᱣᱟ ᱥᱟᱱᱛᱟᱲ ᱯᱟᱨᱜᱟᱱᱟ ᱵᱷᱟᱨᱚᱛ ᱟᱨ ᱡᱷᱟᱲᱠᱷᱚᱸᱰ ᱨᱮ ᱪᱮᱫ ᱠᱚᱪᱚ ᱚᱱᱠᱟᱜ ᱠᱟᱱᱟ, ᱟᱞᱮ ᱥᱮᱫ ᱫᱚ ᱯᱟᱨᱚᱢᱚᱜ ᱠᱟᱱᱟ ᱵᱤᱢᱟᱨᱤ᱾" ᱟᱫᱚ ᱫᱩᱵᱟᱭ ᱠᱷᱚᱱ ᱩᱱᱠᱤᱱ ᱪᱤᱱᱛᱟᱹ ᱨᱮ ᱢᱮᱱᱟᱜ ᱠᱤᱱᱟ ᱱᱚᱣᱟ ᱯᱷᱳᱱ ᱢᱟᱫᱽᱫᱷᱚᱢ ᱛᱮ᱾ ᱞᱮᱠᱤᱱ ᱩᱱᱠᱤᱱ ᱤᱧ ᱵᱩᱡᱷᱟᱹᱣ ᱠᱮᱫ ᱠᱤᱱᱟ, ᱟᱯᱮ ᱦᱚᱸᱧ ᱵᱩᱡᱷᱟᱹᱣ ᱧᱚᱜ ᱯᱮᱭᱟ ᱱᱚᱣᱟ ᱠᱚᱥᱪᱮᱱ᱾ 2011 ᱨᱮᱭᱟᱜ ᱡᱚᱱᱜᱚᱱᱱᱟ ᱨᱮ ᱥᱟᱨᱱᱟ ᱫᱷᱚᱨᱚᱢ ᱠᱚ ᱚᱞ ᱠᱮᱜᱼᱟ 50 ᱞᱟᱠᱷ ᱠᱷᱚᱱ ᱰᱷᱮᱨ ᱦᱚᱲ᱾ ᱟᱫᱚ ᱱᱤᱛ ᱚᱠᱚᱭ ᱟᱹᱫᱤᱵᱟᱹᱥᱤ ᱫᱷᱚᱨᱚᱢ, ᱵᱤᱫᱤᱱ ᱫᱷᱚᱨᱚᱢ, ᱥᱟᱹᱨᱤ ᱫᱷᱚᱨᱚᱢ, ᱡᱟᱦᱟᱱᱟᱜ ᱜᱮᱠᱚ ᱢᱮᱱ, 50 ᱞᱟᱠᱷ ᱜᱮ ᱡᱮᱛᱮ ᱠᱷᱚᱱ ᱰᱷᱮᱨᱟ᱾ ᱟᱫᱚ 2021 ᱱᱤᱛ ᱡᱟᱵ ᱵᱤᱪᱟᱹᱨ ᱦᱩᱭᱩᱜᱼᱟ, ᱟᱨᱦᱚᱸ ᱚᱠᱚᱭ ᱠᱚ ᱪᱮᱫ ᱠᱚ ᱨᱚᱲᱟ ᱵᱟᱵᱚ ᱢᱟᱱᱟ ᱫᱟᱲᱮᱭᱟᱠᱚᱣᱟ ᱛᱚ, ᱞᱮᱠᱤᱱ ᱵᱷᱟᱨᱚᱛ ᱥᱚᱨᱠᱟᱨ ᱴᱷᱮᱱ ᱟᱵᱚ ᱵᱚ ᱢᱮᱱ ᱫᱟᱲᱮᱭᱟᱜᱼᱟ, जो सबसे ज्यादा लिखाया है, पहले उसी को देना होगा। ᱛᱚ ᱮᱢᱚᱜ ᱦᱩᱭ ᱟᱠᱚᱣᱟ᱾ ᱟᱫᱚ ᱠᱤᱪᱷᱩ ᱜᱟᱱ ᱦᱚᱲ ᱠᱚ ᱢᱮᱱᱮᱜᱼᱟ, "नहीं, 2015 में सरना धर्म को भारत सरकार रिजेक्ट किया था।" गलत बात है। ᱨᱤᱡᱮᱠᱴ᱾